ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ, ᱦᱤᱛ ᱞᱟᱹᱭ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ, ᱦᱤᱛ ᱞᱟᱹᱭ᱾ ᱵᱤᱫᱟᱹᱭ ᱫᱩᱯᱲᱩᱵ ᱥᱟᱨ ᱠᱚ ᱥᱟᱹᱜᱩᱱ ᱠᱚ᱾ ᱡᱚᱦᱟᱨ᱾ ᱱᱚᱣᱟ ᱪᱤᱛᱟᱹᱨ ᱫᱚ ᱡᱟᱦᱟᱸ ᱫᱚ ᱱᱟᱜ ᱩᱲᱤᱥᱥᱟ ᱢᱚᱭᱩᱨᱵᱷᱚᱸᱡᱽ ᱵᱟᱹᱨᱯᱟᱫᱟ ᱠᱟᱞᱤᱠᱟᱯᱩᱨ ᱨᱮᱱᱟᱜ ᱡᱟᱦᱟᱸ ᱫᱚ ᱱᱟᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱛᱮᱥᱟᱨ ᱚᱲᱟᱜ, ᱢᱮᱱᱫᱚ ᱚᱠᱴᱳᱵᱚᱨ 2 ᱛᱟᱹᱨᱤᱠᱷ ᱠᱷᱚᱱᱟᱜ ᱠᱟᱹᱢᱤ ᱦᱚᱨᱟ ᱪᱟᱞᱟᱜ ᱠᱟᱱ ᱛᱟᱦᱮᱸᱫ ᱟᱨ ᱦᱚᱞᱟ ᱢᱩᱪᱟᱹᱫ ᱮᱱᱟ᱾ ᱢᱮᱱᱫᱚ 30 ᱵᱟᱨᱥᱤᱧ ᱞᱟᱜᱟᱣ ᱠᱟᱱ ᱛᱟᱦᱮᱸᱫ ᱠᱟᱹᱢᱤ᱾ ᱟᱨ ᱱᱚᱣᱟ ᱠᱟᱹᱢᱤ ᱦᱚᱨᱟ ᱫᱚ ᱵᱨᱟᱧᱪ ᱟᱥᱮᱠᱟ ᱰᱤᱜᱽᱨᱤᱯᱟᱹᱦᱤ ᱵᱟᱞᱮᱥᱚᱨ ᱨᱤᱱ ᱠᱟᱹᱢᱤᱭᱟᱹ ᱠᱩᱢᱩᱴ ᱟᱱ ᱛᱮᱜᱮ ᱱᱚᱣᱟ ᱫᱚ ᱦᱚᱞᱟ ᱠᱟᱹᱢᱤ ᱦᱩᱭ ᱥᱟᱹᱛ ᱮᱱᱟ᱾ ᱟᱨ ᱱᱚᱣᱟ ᱫᱚ 30 ᱵᱟᱨᱥᱤᱧ ᱞᱟᱜᱟᱣ ᱠᱚ ᱛᱟᱦᱮᱸᱫ ᱠᱟᱹᱢᱤ ᱯᱩᱨᱟᱹᱣ ᱛᱮ᱾ ᱟᱨ ᱦᱚᱞᱟ ᱫᱚ ᱛᱟᱦᱮᱸ ᱞᱮᱱᱟ ᱵᱤᱫᱟᱹᱭ ᱢᱟᱦᱟ, ᱡᱟᱦᱟᱸ ᱛᱤᱱᱟᱹᱜ ᱫᱚ ᱩᱱᱠᱩ ᱵᱤᱫᱟᱹᱭ ᱠᱚ ᱦᱟᱛᱟᱣ ᱠᱮᱜᱼᱟ᱾ ᱵᱤᱫᱟᱹᱭ ᱦᱟᱛᱟᱣ ᱨᱮ ᱡᱟᱦᱟᱸ ᱛᱤᱱᱟᱹᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱠᱚ ᱨᱮᱱ ᱡᱟᱦᱟᱸ ᱛᱤᱱᱟᱹᱜ ᱟᱠᱚᱨᱮᱱ ᱜᱟᱬᱟ ᱠᱚ, ᱟᱡᱨᱮᱱ ᱠᱤᱢᱤᱱ, ᱟᱡᱨᱮᱱ ᱜᱚᱲᱚᱢ ᱠᱚᱲᱟ ᱠᱚ ᱦᱚᱞᱟ ᱥᱮᱴᱮᱨ ᱠᱚ ᱛᱟᱦᱮᱸ ᱞᱮᱱᱟ᱾ ᱥᱟᱶᱛᱮ ᱦᱚᱞᱟ ᱫᱚ ᱵᱨᱟᱧᱪ ᱟᱥᱮᱠᱟ ᱵᱤᱫᱟᱹᱭ ᱦᱟᱛᱟᱣ ᱠᱮᱜᱼᱟ᱾ ᱥᱟᱶᱛᱮ ᱟᱭᱢᱟ ᱜᱟᱶᱛᱟ, ᱢᱚᱭᱩᱨᱵᱷᱚᱸᱡᱽ ᱨᱮ ᱟᱭᱢᱟ ᱜᱟᱶᱛᱟ ᱥᱮᱴᱮᱨ ᱠᱚ ᱛᱟᱦᱮᱸ ᱞᱮᱱᱟ᱾ ᱟᱨ ᱦᱚᱞᱟ ᱜᱩᱨᱩ ᱜᱚᱢᱠᱮᱭᱟᱜ ᱚᱲᱟᱜ ᱟᱠᱚᱣᱟᱜ ᱜᱷᱟᱨᱚᱸᱡᱽ ᱨᱮᱱ ᱦᱚᱲᱟᱱ ᱛᱮᱜᱮ ᱚᱱᱟ ᱩᱰᱷᱟᱹᱣ ᱠᱟᱹᱢᱤ ᱦᱚᱨᱟ ᱥᱟᱹᱛ ᱮᱱᱟ᱾ ᱥᱟᱶᱛᱮ ᱡᱷᱚᱛᱚ ᱱᱟᱭ ᱱᱟᱯᱟᱭ ᱛᱮᱜᱮ ᱦᱩᱭᱮᱱᱟ, ᱥᱟᱶᱛᱮ ᱵᱚᱸᱜᱟ ᱵᱩᱨᱩ ᱦᱚᱸ ᱦᱩᱭ ᱥᱟᱹᱛ ᱮᱱᱟ᱾ ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ᱾ ᱢᱟᱱᱮ ᱡᱚᱦᱟᱨ ᱜᱮ, ᱟᱨ ᱜᱚᱢᱠᱮ ᱢᱤᱰᱤᱭᱟ ᱯᱟᱨᱥᱚᱱ ᱡᱚᱛᱚ ᱜᱮ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱥᱤᱨᱟᱢ ᱴᱩᱰᱩ, ᱟᱨ ᱟᱹᱛᱩ ᱫᱚ ᱢᱩᱰᱷᱟᱹᱵᱩᱱᱤ, ᱜᱮᱱᱰᱟ ᱯᱩᱠᱷᱨᱤ ᱡᱤᱯᱤ, ᱠᱩᱞᱤᱭᱚᱲᱟ ᱵᱞᱚᱠ, ᱵᱷᱚᱸᱡᱽ, ᱩᱲᱤᱥᱥᱟ᱾ ᱤᱧ ᱫᱚ ᱠᱤᱥ ᱡᱮᱜᱮᱛ ᱵᱤᱨᱫᱟᱹᱜᱟᱲ ᱨᱮ ᱥᱟᱱᱛᱟᱲᱤ ᱛᱮ ᱯᱤᱮᱭᱤᱪᱰᱤ ᱚᱞᱚᱜ ᱠᱟᱹᱱᱟᱹᱧ᱾ ᱟᱫᱚ ᱛᱮᱦᱮᱧ ᱱᱚᱜᱼᱚᱭ ᱵᱤᱫᱟᱹᱭ ᱥᱟᱹᱜᱩᱱ ᱢᱟᱦᱟ ᱵᱚᱱ ᱢᱟᱨᱮ ᱚᱲᱟᱜ, ᱜᱩᱨᱩ ᱜᱚᱢᱠᱮ ᱚᱲᱟᱜ ᱵᱚᱱ ᱩᱰᱷᱟᱹᱣ᱾ ᱵᱟᱹᱵᱩ, ᱱᱟᱥᱮᱱᱟᱜ ᱞᱤᱧ ᱟᱸᱡᱚᱢ ᱧᱚᱜ ᱞᱮ᱾ ᱟᱹᱵᱤᱱ ᱟᱹᱰᱤ ᱥᱚᱠᱛᱚ ᱱᱚᱣᱟ ᱚᱲᱟᱜ ᱨᱮᱵᱤᱱ ᱡᱮᱨᱮᱲ ᱯᱚᱛᱟᱣ ᱠᱷᱚᱱᱟᱜ ᱮᱦᱚᱵ ᱠᱟᱛᱮ ᱡᱮᱛᱮᱭᱟᱜ ᱠᱟᱹᱢᱤ ᱦᱚᱨᱟ ᱵᱤᱱ ᱛᱩᱞᱟᱹᱣ ᱟᱹᱜᱩ ᱟᱠᱟᱫ ᱛᱮᱦᱮᱧ ᱦᱟᱹᱨᱤᱡ ᱛᱮ᱾ ᱪᱮᱫ ᱞᱮᱠᱟ ᱚᱱᱟ ᱠᱚ ᱢᱟᱱᱮ ᱵᱤᱱ ᱦᱳᱭ ᱫᱤᱫᱤ, ᱤᱧ ᱛᱤᱥ ᱦᱤᱞᱳᱜ ᱱᱚᱰᱮ ᱢᱤᱰᱤᱭᱟᱧ ᱧᱮᱞ ᱠᱮᱜᱼᱟ, ᱱᱩᱭ ᱱᱟᱦᱟᱜ ᱜᱚᱢᱠᱮ ᱛᱤᱠᱤᱱ ᱱᱟᱦᱟᱜ ᱠᱤᱱ ᱟᱲᱟᱜ ᱠᱮᱜᱼᱟ᱾ ᱟᱹᱰᱤ ᱫᱟᱭᱟ ᱦᱟᱭᱟ ᱜᱮ᱾ ᱟᱫᱚ ᱚᱱᱟ ᱤᱫᱤ ᱠᱟᱛᱮᱫ ᱜᱮ ᱟᱨ ᱰᱤᱜᱽᱨᱤ ᱯᱟᱹᱦᱤ ᱟᱥᱮᱠᱟ ᱠᱚ ᱦᱮᱡ ᱮᱱᱟ, ᱡᱟᱦᱟᱸ ᱞᱮᱠᱟ ᱟᱵᱚᱨᱮᱱ ᱜᱚᱢᱠᱮ ᱠᱚ ᱟᱨ ᱠᱟᱹᱢᱤᱭᱟᱹ ᱠᱚ, ᱟᱨ ᱱᱚᱰᱮᱧ ᱟᱸᱡᱚᱢ ᱠᱮᱜᱼᱟ, ᱱᱚᱰᱮ ᱠᱚ ᱦᱮᱡ ᱟᱠᱟᱱᱟ, ᱡᱩᱛ ᱪᱟᱹᱞᱩ ᱟᱠᱟᱱᱟ ᱚᱲᱟᱜ᱾ ᱚᱱᱟ ᱜᱮ ᱤᱧ ᱵᱟᱹᱧ ᱥᱟᱦᱟᱣ ᱫᱟᱲᱮᱭᱟᱫᱼᱟ᱾ ᱤᱧᱟᱹᱜ ᱠᱟᱹᱢᱤ ᱦᱚᱸ ᱟᱹᱰᱤᱜᱟᱱ ᱰᱷᱤᱞᱟᱹᱣ ᱮᱱᱟ, ᱚᱯᱷᱤᱥ ᱠᱟᱹᱢᱤ ᱠᱚ ᱠᱷᱩᱵ ᱜᱟᱱ᱾ ᱮᱱᱛᱮ ᱨᱮᱦᱚᱸ ᱱᱚᱰᱮ ᱴᱟᱭᱤᱢᱤᱧ ᱮᱢ ᱟᱠᱟᱫᱼᱟ᱾ ᱚᱯᱷᱤᱥ ᱢᱮᱱ ᱠᱟᱛᱮ ᱫᱚ ᱵᱟᱹᱵᱩ ᱪᱮᱫ? ᱚᱯᱷᱤᱥ ᱫᱚ ᱱᱟᱦᱟᱜ ᱟᱹᱞᱤᱧ ᱫᱚ ᱤᱭᱩᱱᱤᱵᱷᱟᱨᱥᱤᱴᱤ ᱱᱚᱰᱮ ᱱᱟᱦᱟᱜ ᱦᱟᱸᱰᱮ ᱠᱤᱥ ᱤᱭᱩᱱᱤᱵᱷᱟᱨᱥᱤᱴᱤ ᱨᱮᱫᱚ ᱱᱟᱦᱟᱜ ᱚᱸᱰᱮ ᱞᱤᱧ ᱪᱟᱵᱟ ᱟᱠᱟᱫᱼᱟ᱾ ᱦᱳᱭ᱾ ᱵᱟᱝᱟ, ᱚᱸᱰᱮ ᱱᱟᱦᱟᱜ ᱞᱤᱧ ᱵᱷᱚᱨᱛᱤ ᱟᱠᱟᱱᱟ᱾ ᱟᱫᱚ ᱱᱚᱰᱮ ᱟᱹᱞᱤᱧ ᱚᱱᱟ ᱰᱚᱠᱴᱚᱨ ᱡᱚᱛᱤᱱᱫᱨᱚᱱᱟᱛᱷ ᱵᱮᱥᱨᱟ ᱜᱚᱢᱠᱮ ᱟᱥᱤᱥᱴᱮᱱᱴ ᱞᱮᱠᱟ ᱱᱚᱰᱮ ᱞᱤᱧ ᱠᱟᱹᱢᱤ ᱵᱟᱲᱟ ᱧᱚᱜ ᱟᱭ ᱠᱟᱱ ᱜᱮᱭᱟ, ᱥᱴᱩᱰᱮᱱᱴ ᱦᱤᱥᱟᱹᱵ ᱛᱮ, ᱜᱚᱲᱚ ᱜᱚᱯᱚᱲᱚ ᱟᱵᱚᱣᱟᱜ ᱥᱟᱱᱛᱟᱲᱤ ᱰᱤᱯᱟᱨᱴᱢᱮᱱᱴ ᱨᱮ᱾ ᱛᱮᱦᱮᱧ ᱛᱤᱱᱟᱹᱜ, ᱵᱟᱹᱵᱩ, ᱛᱮᱦᱮᱧ ᱛᱤᱱᱟᱹᱜ ᱨᱮ ᱵᱮᱨᱮᱫ ᱠᱟᱛᱮ ᱛᱤᱱᱟᱹᱜ ᱠᱷᱚᱱ ᱵᱤᱱ ᱪᱷᱩᱴᱟᱹᱣ ᱞᱮᱱᱟ ᱠᱟᱹᱢᱤ ᱦᱚᱨᱟ? ᱛᱮᱦᱮᱧ ᱫᱚ ᱚᱱᱠᱟ ᱫᱚ 9ᱴᱟ ᱨᱮᱞᱤᱧ ᱦᱮᱡ ᱟᱠᱟᱱᱟ᱾ ᱦᱚᱞᱟ ᱫᱚ 9ᱴᱟ ᱠᱷᱚᱱ 7ᱴᱟ ᱫᱷᱟᱹᱵᱤᱡ ᱞᱤᱧ ᱠᱟᱹᱢᱤ ᱟᱠᱟᱫ, ᱚᱱᱟ ᱠᱚᱞᱤᱧ ᱥᱚᱢᱟᱱ ᱠᱮᱜᱼᱟ᱾ ᱱᱚᱣᱟ ᱠᱚ ᱟᱹᱰᱤᱜᱟᱱ ᱠᱟᱹᱢᱤ, ᱟᱹᱰᱤᱜᱟᱱ ᱢᱮᱱ ᱠᱮᱫ ᱥᱮ᱾ ᱟᱨ ᱱᱚᱜᱼᱚ ᱱᱟ ᱠᱷᱩᱱᱴᱤ ᱵᱚᱱ ᱧᱮᱞᱮᱫ ᱜᱮᱭᱟ, ᱦᱳᱭ, ᱦᱳᱭ᱾ ᱚᱱᱟ ᱠᱷᱩᱱᱴᱤ, ᱱᱚᱜᱼᱚ ᱱᱟ ᱠᱷᱩᱱᱴᱤ ᱠᱚ ᱡᱮᱨᱮᱲ ᱦᱩᱭ ᱠᱟᱱᱟ, ᱯᱚᱛᱟᱣ ᱦᱩᱭ ᱠᱟᱱᱟ᱾ ᱟᱨ ᱟᱹᱰᱤ ᱢᱟᱱᱮ ᱫᱟᱭᱟ ᱦᱟᱭᱟ ᱜᱮ ᱤᱧᱟᱹᱜ ᱠᱟᱹᱢᱤ ᱠᱚ, ᱢᱟᱱᱮ ᱡᱚᱢ ᱧᱩ ᱠᱚ ᱴᱷᱤᱠ ᱵᱟᱝᱟ᱾ ᱱᱚᱰᱮ ᱜᱤᱫᱽᱨᱟᱹ ᱠᱚᱞᱤᱧ ᱥᱟᱵ ᱟᱹᱜᱩ ᱠᱚ ᱛᱟᱦᱮᱸᱫ ᱤᱭᱩᱱᱤᱵᱷᱟᱨᱥᱤᱴᱤ ᱚᱴᱳᱱᱚᱢᱟᱥ ᱠᱚᱨᱮ᱾ ᱫᱚ ᱢᱟᱱᱮ ᱪᱮᱫ ᱞᱤᱧ ᱞᱟᱹᱭᱟ, ᱟᱵᱚ ᱥᱟᱱᱛᱟᱲ, ᱦᱳᱭ, ᱵᱟᱯᱞᱟ ᱠᱟᱱᱟ ᱪᱮ ᱵᱤᱱ ᱰᱟᱺᱜᱩᱣᱟᱹ ᱜᱮᱭᱟ ᱵᱤᱱ? ᱦᱳᱭ, ᱚᱱᱠᱟ ᱫᱚ ᱡᱩᱨᱤ ᱢᱮᱱᱟᱭ ᱛᱟᱹᱞᱤᱧᱟ᱾ ᱢᱮᱱᱟᱭᱟ, ᱟᱫᱚ ᱛᱮᱦᱮᱧ ᱫᱚ ᱵᱟᱹᱵᱤᱱ ᱟᱹᱜᱩ ᱛᱟᱨᱟ? ᱵᱟᱝᱟ, ᱩᱱᱤ ᱫᱚ ᱫᱤᱫᱤ, ᱩᱱᱤ ᱫᱚ ᱚᱯᱷᱤᱥ ᱨᱮ ᱢᱮᱱᱟᱭᱟ, ᱩᱱᱤ ᱫᱚ MLA teacher ᱠᱟᱱᱟᱭ᱾ ᱚ ᱦᱚᱸ᱾ ᱟᱨ ᱩᱱᱤ ᱠᱚᱨᱚᱧᱡᱤᱭᱟᱹ ᱨᱮ ᱴᱤᱪᱟᱨ ᱢᱮᱱᱟᱭᱟ᱾ ᱟᱫᱚ ᱩᱱᱤ ᱦᱚᱸ ᱜᱩᱨᱩ ᱜᱚᱢᱠᱮᱭᱟᱜ ᱜᱮ ᱠᱟᱹᱢᱤ ᱠᱟᱱᱟᱭ᱾ ᱟᱨ ᱟᱹᱞᱤᱧ ᱦᱚᱸ ᱜᱩᱨᱩ ᱜᱚᱢᱠᱮᱭᱟᱜ ᱞᱤᱧ ᱠᱟᱹᱢᱤ ᱠᱟᱱᱟ᱾ ᱟᱨ ᱡᱚᱛᱚ ᱦᱚᱲ ᱵᱚᱱ ᱠᱟᱹᱢᱤ ᱠᱟᱱᱟ᱾ ᱠᱟᱹᱴᱤᱡ ᱫᱩᱠ ᱵᱩᱡᱷᱟᱹᱣ ᱮᱱᱟ ᱱᱚᱣᱟ ᱡᱟᱭᱜᱟ ᱨᱮ ᱛᱮᱦᱮᱧ ᱵᱟᱹᱵᱤᱱ ᱥᱮᱴᱮᱨ ᱫᱟᱲᱮᱭᱟᱫᱟ, ᱡᱮᱦᱮᱛᱩ ᱟᱹᱵᱤᱱ ᱱᱩᱱᱟᱹᱜ ᱠᱷᱟᱴᱟᱣ ᱠᱟᱛᱮᱫ ᱟᱡ ᱦᱩᱱᱟᱹᱝ ᱵᱤᱱ ᱩᱫᱩᱜ ᱥᱚᱫᱚᱨ ᱵᱟᱝ, ᱚᱱᱟ ᱦᱮᱱᱟᱝ ᱞᱤᱧ ᱠᱟᱛᱷᱟᱭᱮᱱ ᱜᱮᱭᱟ, ᱦᱮᱱᱟ ᱛᱮᱦᱮᱧ ᱢᱟ ᱪᱷᱩᱴᱤ ᱫᱤᱱ ᱠᱟᱱᱟ ᱥᱮ᱾ ᱦᱳᱭ, ᱦᱳᱭ᱾ ᱛᱮᱦᱮᱧ ᱪᱷᱩᱴᱤ ᱫᱤᱱ ᱜᱮᱭᱟ, ᱦᱤᱡᱩᱜ ᱵᱤᱱ, ᱦᱤᱡᱩᱜ ᱛᱟᱞᱟᱝ ᱢᱮ ᱡᱩᱨᱤ ᱜᱚ᱾ ᱟᱫᱚ ᱢᱮᱱᱮᱫᱼᱟᱭ, ᱵᱟᱹᱧ ᱪᱟᱞᱟᱣ ᱫᱟᱲᱮᱭᱟᱜᱼᱟ, ᱜᱟᱯᱟ ᱟᱨᱦᱚᱸ ᱠᱞᱟᱥ ᱰᱤᱭᱩᱴᱤ ᱠᱚ ᱢᱮᱱᱟᱜᱼᱟ, ᱥᱟᱺᱜᱤᱧ ᱜᱮᱭᱟ ᱥᱮ ᱠᱚᱨᱚᱧᱡᱤᱭᱟᱹ᱾ ᱮᱱᱠᱷᱟᱱ ᱫᱚ ᱤᱧᱜᱤᱧ ᱦᱮᱡ ᱮᱱᱟ, ᱵᱟᱹᱠᱤ ᱱᱚᱰᱮ ᱠᱟᱹᱢᱤ ᱫᱚ A to Z ᱱᱚᱰᱮ ᱡᱚᱛᱚ ᱜᱮ ᱢᱮᱱᱟᱜ ᱵᱚᱱᱟ᱾ ᱥᱴᱮᱡᱽ ᱠᱷᱚᱱ ᱮᱦᱚᱵ ᱠᱟᱛᱮ ᱡᱚᱛᱚᱣᱟᱜ ᱵᱚᱸᱜᱟ ᱵᱩᱨᱩ ᱫᱷᱟᱹᱵᱤᱡ ᱡᱮᱛᱮᱭᱟᱜ ᱠᱟᱹᱢᱤ ᱦᱚᱨᱟ ᱵᱚᱱ ᱧᱮᱞ ᱠᱮᱜᱼᱟ, ᱱᱟᱯᱟᱭ ᱜᱮ ᱵᱩᱜᱤ ᱦᱩᱭᱮᱱᱟ᱾ ᱱᱤᱛᱚᱜ ᱱᱚᱜᱼᱚᱭ ᱢᱟᱹᱭ, ᱟᱢᱟᱜ ᱩᱯᱨᱩᱢ ᱞᱟᱹᱭ ᱢᱮ᱾ ᱥᱟᱱᱟᱢ ᱠᱚᱜᱮ ᱡᱚᱛᱚ ᱜᱮ ᱡᱚᱦᱟᱨ ᱤᱧ ᱯᱟᱥᱴᱟ ᱥᱮᱫ ᱠᱷᱚᱱᱟᱜ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱫᱩᱞᱤ ᱥᱚᱨᱮᱱ ᱟᱨ ᱟᱹᱛᱩ ᱫᱚ ᱦᱩᱭᱩᱜ ᱠᱟᱱᱟ ᱪᱟᱸᱫᱤ ᱠᱷᱚᱢᱚᱱ, ᱡᱟᱢᱫᱟ ᱵᱞᱚᱠ, ᱨᱟᱭᱨᱚᱝᱯᱩᱨ᱾ ᱟᱞᱮ ᱵᱷᱤᱰᱤᱭᱳ ᱨᱮᱞᱮ ᱧᱮᱞᱟ ᱨᱟᱜ ᱟᱛᱮ ᱵᱷᱤᱛᱮᱢ ᱯᱚᱛᱟᱣᱮᱫ ᱛᱟᱦᱮᱸᱫ, ᱪᱮᱫ ᱠᱟᱨᱚᱱ ᱛᱟᱦᱮᱸ ᱠᱟᱱᱟ? ᱠᱟᱨᱚᱱ ᱫᱚ ᱚᱱᱠᱟ ᱫᱚ ᱪᱮᱫ ᱦᱚᱸ ᱵᱟᱝ ᱜᱮ, ᱢᱟᱱᱮ ᱟᱡ ᱟᱡ ᱛᱮᱜᱮ ᱚᱰᱚᱠᱮᱱᱟ ᱱᱚᱝᱠᱟ, ᱢᱟᱱᱮ ᱜᱩᱨᱩ ᱜᱚᱢᱠᱮᱭᱟᱜ ᱚᱲᱟᱜ ᱢᱟᱲᱟᱝ ᱫᱚ ᱵᱟᱞᱮ ᱵᱟᱰᱟᱭ ᱞᱮᱫ ᱛᱟᱦᱮᱱ, ᱡᱚᱛᱚ ᱜᱮ ᱵᱟᱵᱚᱱ ᱵᱟᱰᱟᱭ ᱞᱮᱫ ᱜᱮᱭᱟ, ᱫᱩᱱᱤᱭᱟᱹ ᱦᱚᱲ ᱦᱚᱸ ᱵᱟᱠᱚ ᱵᱟᱰᱟᱭ ᱞᱮᱫ ᱜᱮᱭᱟ᱾ ᱟᱫᱚ ᱯᱩᱭᱞᱩ ᱫᱚ ᱧᱮᱞ ᱞᱮᱫ ᱛᱟᱦᱮᱱᱤᱧ ᱡᱚᱜᱽᱫᱤᱥ ᱜᱚᱢᱠᱮᱭᱟᱜ ᱨᱮ ᱱᱚᱣᱟ ᱵᱷᱤᱰᱤᱭᱳ ᱫᱚ ᱵᱷᱟᱭᱨᱟᱞ ᱞᱮᱱ ᱛᱟᱦᱮᱱ᱾ ᱟᱫᱚ ᱧᱮᱞ ᱠᱟᱛᱮᱱ ᱩᱱ ᱡᱚᱠᱷᱚᱡ ᱦᱚᱸ ᱡᱮᱛᱮ ᱵᱮᱲᱮ ᱞᱟᱹᱭ ᱠᱮᱜᱼᱟ ᱠᱤᱱ ᱡᱮ ᱢᱟᱱᱮ ᱱᱚᱣᱟ ᱫᱚ ᱜᱩᱨᱩ ᱜᱚᱢᱠᱮᱭᱟᱜ ᱜᱷᱟᱨᱚᱸᱡᱽ ᱠᱟᱱᱟ, ᱱᱚᱝᱠᱟ ᱱᱚᱝᱠᱟ ᱢᱮᱱᱛᱮᱱ, ᱩᱱ ᱡᱚᱦᱚᱜ ᱦᱚᱸ ᱧᱮᱞ ᱛᱮᱜᱮ ᱢᱚᱱᱮ ᱠᱚᱫᱚ ᱟᱹᱰᱤ ᱵᱷᱮᱜᱟᱨ ᱜᱮ ᱵᱩᱡᱷᱟᱹᱣ ᱜᱚᱫ ᱮᱱᱟ᱾ ᱟᱫᱚ ᱮᱱᱛᱮ ᱨᱮᱦᱚᱸ ᱢᱟᱱᱮ ᱚᱱᱟ ᱠᱚ ᱠᱟᱹᱴᱤᱡ ᱩᱭᱦᱟᱹᱨ ᱵᱟᱲᱟ ᱦᱮᱡ ᱮᱱ ᱜᱮᱭᱟ᱾ ᱟᱫᱚ ᱡᱟ ᱦᱚᱸ ᱤᱧ ᱢᱟ ᱱᱚᱜᱼᱚᱭ ᱡᱟᱦᱟᱸ ᱱᱟᱦᱟᱜ ᱫᱟᱹᱠᱷᱤᱱ ᱜᱚᱢᱠᱮ ᱰᱤᱜᱽᱨᱤ ᱯᱟᱹᱦᱤ ᱟᱹᱛᱩ ᱠᱷᱚᱱᱟᱜ, ᱤᱧ ᱢᱟ ᱚᱸᱰᱮᱱᱤᱡ ᱢᱟᱱᱮ ᱤᱭᱟᱹ ᱠᱟᱱ ᱜᱤᱭᱟᱹᱧ ᱦᱟᱸᱜ᱾ ᱦᱳᱭ, ᱪᱤᱛᱟᱹᱫᱤᱭᱟᱹ ᱠᱟᱹᱱᱟᱹᱧ᱾ ᱟᱫᱚ ᱮᱱᱠᱷᱟᱱ ᱤᱧ ᱢᱟ ᱜᱚᱢᱠᱮ ᱠᱚ ᱥᱟᱞᱟᱜ ᱠᱚ ᱯᱷᱳᱱ ᱠᱚᱛᱮ ᱦᱚᱸ ᱠᱟᱛᱷᱟ ᱵᱟᱲᱟᱜ ᱜᱤᱭᱟᱹᱧ᱾ ᱟᱫᱚ ᱟᱠᱚ ᱠᱚ ᱦᱮᱡ ᱮᱱᱟ ᱠᱚ ᱯᱟᱞᱮᱱ 2 ᱛᱟᱹᱨᱤᱠᱷ ᱥᱮ ᱛᱤᱱᱟᱹᱜ, ᱦᱚᱸ, ᱩᱱ ᱡᱚᱦᱚᱜ ᱠᱚ ᱦᱮᱡ ᱮᱱᱟ᱾ ᱟᱫᱚ ᱤᱧ ᱫᱚ ᱵᱟᱰᱟᱭ ᱞᱮᱫ ᱜᱮ ᱛᱟᱦᱮᱱᱤᱧ ᱡᱮ ᱠᱚ ᱦᱮᱡ ᱮᱱᱟ ᱢᱮᱱᱛᱮ᱾ ᱟᱫᱚ ᱯᱷᱳᱱ ᱠᱚᱛᱮ ᱦᱚᱸ ᱤᱧ ᱢᱟ ᱠᱟᱛᱷᱟ ᱵᱟᱲᱟᱜ ᱠᱟᱱ ᱜᱮ ᱛᱟᱦᱮᱱᱤᱧ᱾ ᱨᱟᱜ ᱨᱮᱱᱟᱜ ᱠᱟᱨᱚᱱ ᱪᱮᱫ ᱛᱟᱦᱮᱸ ᱞᱮᱱᱟ? ᱨᱟᱜ ᱨᱮᱱᱟᱜ ᱠᱟᱨᱚᱱ ᱫᱚ ᱢᱟᱱᱮ ᱱᱚᱝᱠᱟ, ᱜᱩᱨᱩ ᱜᱚᱢᱠᱮᱭᱟᱜ ᱡᱮᱛᱮ ᱵᱮᱲᱮ ᱱᱚᱣᱟ ᱚᱲᱟᱜ ᱧᱮᱞ ᱞᱮᱱᱟ, ᱢᱟᱱᱮ ᱟᱡ ᱟᱡ ᱛᱮᱜᱮ ᱢᱮᱫ ᱫᱟᱜ ᱡᱚᱨᱚᱜ ᱠᱟᱱ ᱛᱟᱦᱮᱱ᱾ ᱟᱫᱚ ᱢᱟᱱᱮ ᱱᱚᱝᱠᱟ ᱵᱩᱡᱷᱟᱹᱜ ᱠᱟᱱᱟ, ᱢᱟᱱᱮ ᱜᱩᱨᱩ ᱜᱚᱢᱠᱮ ᱫᱚ ᱟᱵᱚ ᱴᱷᱮᱱ ᱠᱷᱚᱱᱮ ᱥᱟᱦᱟᱜ ᱠᱟᱱᱟ᱾ ᱟᱫᱚ ᱢᱟᱱᱮ ᱱᱤᱛᱚᱜ ᱫᱚ ᱩᱱᱟᱹᱜ ᱪᱮᱨᱦᱟ ᱚᱲᱟᱜ ᱧᱮᱞᱚᱜ ᱠᱟᱱᱟ, ᱢᱟᱱᱮ ᱱᱚᱝᱠᱟ ᱵᱩᱡᱷᱟᱹᱜ ᱠᱟᱱᱟ ᱱᱤᱛᱚᱜ ᱫᱚ ᱟᱵᱚ ᱠᱚ ᱥᱩᱨ ᱨᱮ ᱟᱨ ᱥᱟᱶᱨᱮ ᱢᱮᱱᱟᱜ ᱟᱠᱟᱫᱮᱭᱟ᱾ ᱟᱫᱚ ᱱᱚᱣᱟ ᱚᱲᱟᱜ ᱨᱮᱱ ᱦᱚᱲ ᱠᱚ ᱢᱟᱱᱟ ᱢᱮ ᱛᱟᱦᱮᱸᱫ ᱦᱤᱡᱩᱜ, ᱥᱟᱹᱨᱤᱜᱮ ᱱᱚᱣᱟ ᱠᱟᱛᱷᱟ ᱥᱟᱹᱨᱤᱜᱮ? ᱚᱲᱟᱜ ᱨᱮᱱ ᱦᱚᱲ ᱟᱞᱚ ᱟᱢ ᱚᱸᱰᱮ ᱫᱚ᱾ ᱦᱳᱭ, ᱢᱮᱱ ᱜᱮᱭᱟ ᱠᱚ᱾ ᱟᱨ ᱚᱱᱠᱟ ᱢᱟ ᱤᱧ ᱨᱮᱱ ᱯᱷᱮᱢᱮᱞᱤ ᱦᱚᱸ ᱢᱮᱱᱟᱜ ᱠᱚᱜᱮᱭᱟ, ᱢᱮᱱᱠᱷᱟᱱ ᱤᱧ ᱢᱟ ᱡᱟᱹᱥᱛᱤ ᱟᱭᱳ ᱥᱟᱞᱟᱜ ᱜᱤᱧ ᱛᱟᱦᱮᱸ, ᱢᱟᱢᱟ ᱚᱲᱟᱜ ᱨᱮᱜᱤᱧ ᱛᱟᱦᱮᱸ ᱠᱟᱱᱟ ᱥᱮ᱾ ᱮᱱᱠᱷᱟᱱ ᱟᱭᱳ ᱮᱠᱞᱟ ᱛᱮᱜᱮ ᱦᱟᱨᱟ ᱟᱠᱟᱫᱤᱧᱟ᱾ ᱟᱫᱚ ᱟᱭᱳ ᱢᱟ ᱱᱚᱣᱟ ᱠᱚᱛᱮ ᱩᱱᱟᱹᱝ ᱡᱤᱱᱤᱥ ᱵᱟᱭ ᱵᱟᱲᱟᱭ ᱟᱠᱟᱫᱼᱟ ᱥᱮ, ᱛᱚ ᱢᱟᱱᱟ ᱫᱚ ᱢᱟᱱᱟ ᱵᱟᱲᱟᱭᱤᱧ ᱜᱮᱭᱟ᱾ ᱟᱫᱚ ᱮᱱ ᱨᱮᱦᱚᱸ ᱵᱟᱹᱧ ᱟᱸᱡᱚᱢᱟ, ᱪᱮᱫᱟᱜ ᱥᱮ ᱤᱧ ᱡᱟᱦᱟᱸ ᱛᱤᱥ ᱠᱷᱚᱱᱟᱜ ᱤᱧ ᱰᱤᱜᱽᱨᱤ ᱯᱟᱹᱦᱤᱧ ᱞᱮᱵᱮᱫ ᱟᱠᱟᱫᱼᱟ, ᱤᱧᱟᱹᱜ ᱢᱚᱱᱮ ᱜᱮ ᱵᱚᱫᱚᱞ ᱟᱠᱟᱱᱟ᱾ ᱢᱟᱱᱮ ᱤᱧ ᱦᱚᱸ ᱢᱤᱫᱴᱟᱝ ᱢᱟᱱᱮ ᱡᱟᱹᱛᱤ ᱥᱟᱶᱛᱟ ᱞᱟᱹᱜᱤᱫ ᱤᱧ ᱦᱚᱸ ᱠᱟᱹᱢᱤ ᱥᱟᱱᱟᱧ ᱠᱟᱱᱟ, ᱤᱧ ᱦᱚᱸ ᱡᱟᱦᱟᱱᱟᱜ ᱤᱧ ᱪᱮᱠᱟ ᱫᱟᱲᱮᱭᱟᱜ ᱢᱟ ᱱᱚᱣᱟ ᱫᱤᱥᱚᱢ ᱞᱟᱹᱜᱤᱫ ᱛᱮ, ᱤᱧ ᱦᱚᱸ ᱡᱟᱦᱟᱱᱟᱜ ᱜᱮ ᱪᱮᱠᱟ ᱠᱟᱛᱮᱫ ᱤᱧ ᱨᱩᱣᱟᱹᱲ ᱢᱟ ᱢᱮᱱᱛᱮ᱾ ᱟᱪᱪᱷᱟ, ᱛᱮᱦᱮᱧ ᱱᱚᱣᱟ ᱚᱲᱟᱜ ᱯᱮ ᱯᱩᱨᱟᱹᱣ ᱠᱮᱜᱼᱟ, ᱪᱮᱫ ᱞᱮᱠᱟ ᱵᱤᱱ ᱟᱹᱭᱠᱟᱹᱣᱮᱜᱼᱟ? ᱛᱚ ᱦᱚᱸ, ᱛᱮᱦᱮᱧ ᱫᱚ ᱟᱹᱰᱤ ᱠᱩᱥᱤ ᱜᱮ, ᱟᱹᱰᱤ ᱠᱩᱥᱤᱧ ᱟᱹᱭᱠᱟᱹᱣᱮᱜᱼᱟ, ᱪᱮᱫᱟᱜ ᱥᱮ ᱤᱧ ᱫᱚ ᱱᱚᱝᱠᱟᱧ ᱵᱩᱡᱷᱟᱹᱣᱮᱫᱼᱟ, ᱱᱚᱣᱟ ᱚᱲᱟᱜ ᱡᱟᱦᱟᱸ ᱛᱤᱥ ᱠᱷᱚᱱ ᱱᱚᱝᱠᱟ ᱧᱮᱞᱚᱜ ᱠᱟᱱᱟ, ᱤᱱᱟᱹ ᱦᱤᱞᱳᱜ ᱠᱷᱚᱱ ᱜᱮ ᱤᱧ ᱫᱩᱧ ᱵᱷᱟᱹᱵᱤᱭᱮᱫᱼᱟ, ᱢᱟᱱᱮ ᱜᱩᱨᱩ ᱜᱚᱢᱠᱮ ᱫᱚ ᱟᱵᱚ ᱥᱟᱞᱟᱜ ᱜᱮ ᱥᱟᱶ ᱨᱮ ᱢᱮᱱᱟᱜ ᱟᱠᱟᱫᱮᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱮᱞᱥᱚᱱ ᱨᱚᱜᱷᱩ ᱢᱩᱨᱢᱩ᱾ ᱤᱧ ᱫᱚ ᱦᱟᱸᱜ ᱢᱟᱱᱮ ᱡᱚᱛᱚ ᱠᱷᱚᱡᱟᱜ ᱦᱚᱯᱚᱱ ᱜᱚᱲᱚᱢ ᱠᱚᱲᱟ ᱠᱟᱹᱱᱟᱹᱧ ᱦᱟᱸᱜ ᱯᱚᱱᱰᱤᱛ ᱨᱚᱜᱷᱩᱱᱟᱛᱷ ᱢᱩᱨᱢᱩ᱾ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱥᱩᱨᱡᱤᱛ ᱢᱩᱨᱢᱩ᱾ ᱵᱟᱵᱟ ᱛᱟᱠᱚ ᱛᱟᱦᱮᱸ ᱵᱷᱳᱨ ᱫᱚ ᱱᱚᱣᱟ ᱡᱟᱭᱜᱟ ᱫᱚ ᱟᱹᱰᱤ ᱪᱮᱦᱨᱟ ᱛᱟᱦᱮᱸ ᱞᱮᱱᱟ, ᱢᱮᱱᱠᱷᱟᱡ ᱫᱚ ᱩᱱ ᱡᱚᱦᱚᱜ ᱫᱚ ᱪᱮᱫ ᱦᱚᱸ ᱵᱟᱭ ᱪᱮᱠᱟ ᱞᱮᱱᱟ ᱛᱟᱦᱮᱸᱫ᱾ ᱵᱟᱵᱟ ᱛᱟᱠᱚ ᱪᱟᱵᱟ ᱛᱟᱭᱱᱚᱢ ᱢᱟᱱᱮ ᱦᱚᱲ ᱦᱚᱸ ᱫᱟᱲᱮ ᱠᱚᱢ ᱮᱱᱟᱞᱮ, ᱟᱨ ᱢᱟᱱᱮ ᱯᱚᱠᱮᱴ ᱫᱟᱲᱮ, ᱯᱩᱭᱥᱟᱹ ᱫᱟᱲᱮ ᱦᱚᱸ ᱚᱱᱛᱮ ᱛᱮᱦᱚᱸ ᱠᱚᱢᱡᱳᱨ ᱮᱱᱟᱞᱮ᱾ ᱚᱱᱟ ᱛᱟᱭᱱᱚᱢ ᱚᱠᱚᱭ ᱦᱚᱸ ᱧᱮᱞ ᱦᱚᱸ ᱤᱱᱠᱟᱹ ᱦᱚᱲ ᱱᱚᱰᱮ ᱵᱟᱠᱚ ᱛᱟᱦᱮᱸ ᱞᱮᱱᱟ᱾ ᱟᱭᱳ ᱜᱮ ᱡᱟᱦᱟᱸ ᱛᱟᱦᱮᱸᱫ ᱦᱤᱨᱤᱭᱟᱜ ᱛᱟᱦᱮᱸᱫ ᱚᱱᱟ ᱚᱲᱟᱜ, ᱤᱱᱟᱹᱜ ᱛᱮᱜᱮ ᱛᱟᱦᱮᱸᱫ ᱮᱠᱞᱟ ᱠᱩᱲᱤ ᱦᱚᱯᱚᱱ, ᱟᱨᱦᱚᱸ ᱛᱤᱱᱟᱹᱜ ᱦᱤᱡᱩᱜ ᱥᱮᱱᱚᱜ, ᱚᱱᱟᱛᱮ ᱵᱟᱭ ᱡᱷᱟᱹᱞ ᱜᱮᱭᱟ, ᱚᱱᱟ ᱠᱷᱟᱹᱛᱤᱨ ᱦᱚᱸ ᱢᱟᱱᱮ ᱤᱱᱟᱹᱜ ᱵᱟᱭ ᱦᱤᱨᱤ ᱫᱟᱲᱮᱭᱟᱜ ᱛᱟᱦᱮᱸᱫ᱾ ᱛᱟᱞᱟ ᱛᱟᱞᱟ ᱨᱮ ᱦᱤᱡᱩᱜ ᱠᱟᱱ ᱡᱚᱦᱚᱜ ᱦᱚᱸ ᱢᱟᱱᱮ ᱚᱱᱟ ᱫᱚ ᱛᱟᱦᱮᱸᱫ ᱪᱮᱫ ᱞᱮᱠᱟ, ᱢᱟᱱᱮ ᱦᱤᱡᱩᱜ ᱛᱟᱦᱮᱸᱫ, ᱢᱟᱱᱮ ᱢᱤᱫ ᱥᱮᱨᱢᱟ ᱨᱮ ᱢᱤᱫ ᱫᱷᱟᱣ ᱦᱤᱡᱩᱜ ᱛᱟᱦᱮᱸᱫ, ᱡᱩᱛᱨᱟᱹᱣ ᱵᱟᱲᱟ ᱠᱟᱛᱮ ᱟᱨᱦᱚᱸ ᱵᱟᱹᱜᱤᱭᱟᱜ ᱞᱮ ᱛᱟᱦᱮᱸᱫ᱾ ᱮᱱᱠᱷᱟᱱ ᱚᱱᱟ ᱫᱟᱜ ᱠᱚᱛᱮ ᱛᱟᱦᱮᱸᱫ ᱟᱨᱦᱚᱸ ᱤᱱᱠᱟᱹ ᱨᱩᱣᱟᱹᱲᱚᱜ ᱛᱟᱦᱮᱸᱫ᱾ ᱡᱟᱦᱟᱸ ᱞᱮᱠᱟ ᱛᱟᱦᱮᱸᱫ ᱯᱮ ᱧᱮᱞ ᱞᱮᱜᱼᱟ, ᱚᱱᱟ ᱫᱚ ᱢᱮᱱᱠᱷᱟᱡ ᱫᱚ ᱫᱤᱱ ᱫᱷᱟᱨᱟ ᱞᱮᱠᱟ ᱜᱮ ᱫᱟᱜ ᱛᱟᱦᱮᱸᱫ ᱮ, ᱜᱟᱡᱟᱲᱚᱜ ᱛᱟᱦᱮᱸᱫ, ᱠᱷᱟᱯᱨᱟ ᱠᱚ ᱛᱟᱦᱮᱸᱫ ᱤᱭᱟᱹ ᱜᱚᱫᱚᱜ ᱛᱟᱦᱮᱸᱫ, ᱦᱟᱱᱛᱮ ᱱᱟᱛᱮ ᱜᱚᱫᱚᱜ ᱛᱟᱦᱮᱸᱫ, ᱟᱨᱦᱚᱸ ᱞᱮ ᱫᱟᱜ ᱪᱟᱵᱟ ᱜᱚᱫᱚᱜᱼᱟ, ᱠᱟᱹᱴᱤᱡ ᱫᱤᱱ ᱛᱟᱭᱱᱚᱢ ᱟᱨᱦᱚᱸ ᱞᱮ ᱦᱤᱡᱩᱜ ᱛᱟᱦᱮᱸᱫ, ᱟᱨᱦᱚᱸ ᱞᱮ ᱥᱟᱡᱟᱣ ᱵᱟᱲᱟ ᱛᱟᱦᱮᱸᱫ, ᱟᱨᱦᱚᱸ ᱞᱮ ᱪᱟᱞᱟᱜ ᱛᱟᱦᱮᱸᱫ᱾ ᱤᱱᱠᱟᱹ ᱥᱚᱢᱚᱭ ᱛᱟᱦᱮᱸ ᱞᱮᱱᱟ, ᱡᱟᱹᱥᱛᱤ ᱦᱚᱸ ᱵᱟᱞᱮ ᱡᱩᱛᱨᱟᱹᱣ ᱫᱟᱲᱮᱭᱟᱫ ᱛᱟᱦᱮᱸᱫ᱾ ᱟᱫᱚ ᱡᱟᱦᱟᱸ ᱦᱩᱭᱱᱟ, ᱦᱩᱭᱱᱟ, ᱡᱟᱦᱟᱸ ᱞᱮᱠᱟ ᱛᱮᱜᱮ ᱱᱚᱣᱟ ᱠᱟᱛᱷᱟ ᱯᱟᱨᱪᱟᱭᱮᱱᱟ, ᱦᱮᱡ ᱮᱱᱟ ᱠᱚ, ᱦᱚᱲ ᱫᱟᱲᱮ ᱰᱷᱮᱨ ᱮᱱᱟ, ᱠᱟᱹᱢᱤ ᱦᱚᱪᱚ ᱠᱮᱜᱼᱟ ᱡᱟᱦᱟᱸ ᱤᱭᱟᱹ ᱠᱚ, ᱚᱱᱟ ᱵᱟᱠᱷᱨᱟ ᱟᱹᱰᱤ ᱟᱹᱰᱤ ᱡᱚᱛᱚ ᱦᱚᱲ ᱜᱮ ᱥᱟᱨᱦᱟᱣ ᱠᱟᱹᱱᱟᱹᱧ᱾ ᱟᱨ ᱟᱞᱮ ᱦᱚᱸ ᱪᱷᱩᱴᱟᱹᱣ ᱦᱩᱭ ᱠᱟᱱᱟ ᱡᱟᱦᱟᱸ ᱞᱮᱠᱟ ᱛᱮᱜᱮ ᱱᱤᱡᱮ ᱛᱮᱜᱮ ᱱᱚᱰᱮᱱᱟᱜ ᱡᱟᱭᱜᱟ ᱫᱚ ᱥᱟᱢᱵᱲᱟᱣ ᱟᱞᱮ᱾ ᱟᱨ ᱡᱟᱦᱟᱸ ᱜᱮ ᱦᱩᱭ ᱠᱟᱱᱟ, ᱟᱹᱰᱤ ᱪᱮᱦᱨᱟ ᱡᱚᱛᱚ ᱦᱚᱲ ᱤᱭᱟᱹ ᱥᱮ ᱢᱟᱱᱮ ᱤᱭᱟᱹ ᱴᱷᱤᱠ ᱟᱠᱟᱫ ᱠᱚ, ᱢᱟᱱᱮ ᱛᱮᱭᱟᱨ ᱟᱠᱟᱫ ᱠᱚ᱾ ᱟᱨ ᱟᱹᱰᱤ ᱟᱹᱰᱤ ᱥᱟᱨᱦᱟᱣ ᱜᱮ ᱱᱟᱦᱟᱜ ᱚᱱᱟ ᱵᱟᱠᱷᱨᱟ᱾ ᱦᱳᱭ, ᱟᱫᱚ ᱤᱧᱟᱹᱜ ᱞᱟᱹᱭ ᱫᱚ ᱱᱚᱰᱮ ᱢᱟ ᱱᱟᱦᱟᱜ ᱱᱩᱠᱩ ᱠᱚ ᱛᱮᱭᱟᱨ ᱦᱚᱴᱚ ᱠᱟᱜᱼᱟ, ᱢᱮᱱᱠᱷᱟᱱ ᱛᱟᱭᱱᱚᱢ ᱛᱮ ᱡᱚᱜᱟᱣ ᱡᱚᱛᱚᱱ ᱞᱟᱹᱜᱤᱫ ᱫᱚ ᱚᱠᱚᱭ ᱫᱟᱣ ᱫᱚ ᱦᱟᱸᱜ ᱯᱮ ᱮᱢᱟ ᱠᱚᱣᱟ ᱥᱮ ᱵᱟᱝ ᱯᱮ ᱮᱢᱟ ᱠᱚᱣᱟ? ᱪᱮᱫ ᱞᱮᱠᱟ ᱱᱟᱦᱟᱜ? ᱚᱱᱟ ᱡᱮᱨᱮᱲ ᱯᱚᱛᱟᱣ ᱠᱚ᱾ ᱚᱱᱟ ᱫᱚ ᱱᱟᱦᱟᱜ ᱟᱞᱮ ᱛᱮᱜᱮ ᱱᱟᱦᱟᱜ ᱡᱟᱦᱟᱸ ᱛᱤᱱᱟᱹᱜ ᱦᱩᱭᱱᱟ, ᱚᱱᱟ ᱜᱚᱲᱚ ᱮᱢ ᱦᱩᱭᱱᱟ, ᱚᱱᱟ ᱛᱟᱭᱚᱢ ᱫᱚ ᱱᱟᱦᱟᱜ ᱟᱞᱮ ᱜᱮ ᱱᱟᱦᱟᱜ ᱞᱮ ᱧᱮᱞᱟ ᱱᱚᱰᱮ ᱫᱚ᱾ ᱢᱮᱱᱟᱜᱼᱟ᱾ ᱟᱞᱮ ᱜᱮ ᱱᱟᱦᱟᱜ ᱱᱤᱛᱚᱜ ᱫᱚ ᱠᱚᱨᱟᱣ ᱟᱞᱮ᱾ ᱟᱨ ᱦᱳᱭ᱾ ᱪᱮᱫ ᱵᱤᱱ ᱞᱟᱹᱭᱟ, ᱫᱤᱥᱚᱢ ᱦᱚᱲ ᱪᱮᱫ ᱵᱤᱱ ᱞᱟᱹᱭᱟ ᱠᱚᱣᱟ ᱱᱚᱣᱟ ᱚᱲᱟᱜ ᱫᱤᱥᱚᱢ ᱦᱚᱲ ᱚᱱᱟᱜᱤᱧ ᱢᱮᱱ ᱢᱮᱛᱟ ᱠᱚ ᱠᱟᱱᱟ, ᱡᱟᱦᱟᱸ ᱛᱤᱱᱟᱹᱜ ᱜᱮ ᱜᱚᱲᱚ ᱠᱚ ᱮᱢ ᱟᱠᱟᱫ ᱠᱚ, ᱚᱱᱟ ᱠᱚ ᱟᱹᱰᱤ ᱟᱹᱰᱤ ᱥᱟᱨᱦᱟᱣ ᱠᱚ ᱠᱟᱹᱱᱟᱹᱧ᱾ ᱟᱨ ᱤᱱᱠᱟᱹ ᱜᱮ ᱛᱟᱦᱮᱸᱫ, ᱠᱚᱨᱟᱣ ᱢᱟ ᱱᱟᱦᱟᱜ ᱠᱚᱨᱟᱜ ᱠᱟᱱ ᱜᱮᱭᱟ ᱛᱟᱦᱮᱸᱫ, ᱟᱫᱚ ᱚᱱᱟ ᱠᱮᱴᱮᱡ ᱥᱟᱺᱦᱤᱡ ᱵᱟᱭ ᱠᱚᱨᱟᱜ ᱠᱟᱱᱟ ᱛᱟᱦᱮᱸᱫ, ᱡᱟᱦᱟᱸ ᱠᱷᱟᱹᱛᱤᱨ ᱟᱨᱦᱚᱸ ᱨᱟᱹᱯᱩᱫ ᱨᱩᱣᱟᱹᱲᱚᱜ ᱠᱟᱱᱟ ᱛᱟᱦᱮᱸᱫ᱾ ᱚᱱᱟ ᱫᱟᱜ ᱦᱤᱞᱳᱜ ᱡᱟᱦᱟᱸ ᱞᱮᱠᱟ ᱠᱷᱟᱯᱨᱟ ᱠᱚ ᱨᱟᱹᱯᱩᱫ ᱨᱩᱣᱟᱹᱲᱚᱜ ᱠᱟᱱᱟ ᱛᱟᱦᱮᱸᱫ, ᱴᱟᱹᱞᱤ ᱠᱚ ᱟᱨᱦᱚᱸ ᱜᱟᱡᱟᱲ ᱜᱚᱫᱚᱜ ᱠᱟᱱᱟ ᱛᱟᱦᱮᱸᱫ᱾ ᱚᱱᱟ ᱱᱤᱛᱚᱜ ᱠᱮᱴᱮᱡ ᱫᱷᱟᱨᱟ ᱥᱟᱯᱷᱟ ᱦᱩᱭ ᱟᱠᱟᱱᱟ ᱟᱨ ᱠᱷᱟᱯᱨᱟ ᱠᱚ ᱯᱩᱨᱟᱹ ᱵᱮᱥ ᱴᱷᱤᱠ ᱞᱮᱠᱟ ᱤᱭᱟᱹ ᱦᱩᱭ ᱟᱠᱟᱱᱟ, ᱚᱱᱟ ᱦᱟᱸᱜ ᱞᱤᱧ ᱢᱮᱱᱟ᱾ ᱚᱱᱟ ᱵᱟᱠᱷᱨᱟ ᱡᱟᱦᱟᱸ ᱜᱚᱲᱚ ᱫᱟᱲᱮ ᱠᱚ ᱧᱟᱢ ᱟᱠᱟᱱᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ ᱟᱹᱞᱤᱧ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱜᱚᱢᱠᱮ, ᱡᱚᱦᱟᱨ ᱜᱮ᱾ ᱟᱯᱮ ᱢᱤᱰᱤᱭᱟ ᱵᱟᱞᱟ ᱡᱚᱛᱚ ᱠᱚᱴᱷᱮᱱ ᱜᱮ ᱟᱹᱞᱤᱧ ᱞᱟᱥᱟᱲᱦᱮᱫ ᱜᱚᱰ ᱡᱚᱦᱟᱨ᱾ ᱟᱹᱞᱤᱧᱟᱜ ᱩᱯᱨᱩᱢ ᱫᱚ ᱟᱱᱚᱱᱫᱚ ᱪᱚᱨᱚᱱ ᱦᱟᱸᱥᱫᱟ᱾ ᱟᱫᱚ ᱡᱟᱦᱟᱸ ᱰᱤᱜᱽᱨᱤᱯᱟᱹᱦᱤ ᱵᱨᱟᱧᱪ ᱛᱮᱵᱚᱱ ᱞᱟᱭᱤᱯᱷ ᱢᱮᱢᱵᱟᱨ ᱞᱮᱠᱟ ᱢᱮᱱᱟᱜ ᱵᱚᱱᱟ, ᱚᱸᱰᱮ ᱫᱚ ᱱᱟᱦᱟᱜ ᱡᱚᱦᱚᱨ ᱟᱱᱚᱱᱫᱚ ᱦᱟᱸᱥᱫᱟ ᱜᱮ ᱧᱩᱛᱩᱢ ᱫᱚᱞᱤᱧ ᱞᱟᱹᱭᱮᱜᱼᱟ᱾ ᱱᱚᱰᱮ ᱡᱟᱦᱟᱸ ᱱᱟᱦᱟᱜ ᱰᱟᱹᱰᱤ ᱠᱩᱧ ᱫᱟᱜ ᱢᱟ ᱵᱚᱰᱮ ᱞᱮᱱᱠᱷᱟᱱ ᱩᱰᱷᱟᱹᱣ ᱦᱩᱭᱩᱜ ᱜᱮᱭᱟ᱾ ᱡᱮᱢᱛᱤ ᱠᱟᱲᱤᱠᱟᱯᱩᱨ ᱨᱮ ᱵᱚᱰᱮ ᱟᱠᱟᱱ ᱠᱟᱛᱷᱟ ᱢᱟ ᱜᱚᱴᱟ ᱫᱤᱥᱚᱢ ᱵᱷᱟᱭᱨᱟᱞ ᱞᱮᱱ ᱜᱮᱭᱟ, ᱵᱟᱰᱟᱭ ᱟᱠᱟᱫ ᱜᱮᱭᱟ ᱵᱚᱱ᱾ ᱛᱚᱵᱮ ᱟᱵᱚ ᱦᱚᱸ ᱚᱱᱠᱟ ᱜᱩᱛᱤ ᱟᱠᱟᱱ ᱛᱮᱵᱚᱱ ᱚᱠᱛᱚ ᱡᱟᱹᱱᱤᱡ ᱵᱟᱵᱚᱱ ᱥᱮᱴᱮᱨ ᱫᱟᱲᱮ ᱠᱟᱫᱟ᱾ ᱛᱟᱞᱟᱨᱮ ᱛᱟᱞᱟᱨᱮ ᱵᱟᱨ ᱡᱮᱠᱷᱟ ᱜᱟᱱ ᱵᱚᱱ ᱥᱮᱴᱮᱨ ᱞᱮᱱᱟ᱾ ᱛᱮᱦᱮᱧ ᱩᱰᱷᱟᱹᱣ ᱥᱟᱹᱜᱩᱱ ᱠᱟᱛᱷᱟ ᱦᱚᱸᱠᱤᱱ ᱢᱮᱱᱮᱫ ᱛᱟᱦᱮᱸᱫ᱾ ᱟᱫᱚᱧ ᱢᱮᱛᱟᱭ ᱠᱟᱱᱟ, ᱩᱱᱤ ᱱᱟᱦᱟᱜ ᱡᱟᱦᱟᱸ ᱥᱩᱲᱩ ᱛᱟᱵᱚᱱᱤᱧ ᱢᱮᱛᱟᱭ ᱠᱟᱱᱟ, ᱟᱵᱚ ᱯᱟᱨᱥᱮᱛ ᱜᱚᱢᱠᱮ ᱫᱟᱹᱠᱷᱤᱱ ᱢᱩᱨᱢᱩ ᱛᱟᱹᱠᱤᱱ, ᱚᱱᱟ ᱡᱚᱛᱚ ᱢᱟᱥᱴᱟᱨ ᱢᱟᱥᱴᱟᱨᱚᱜ ᱵᱤᱱ, ᱦᱮᱰ ᱢᱟᱥᱴᱟᱨᱚᱜ ᱫᱚ ᱟᱹᱰᱤ ᱢᱩᱥᱠᱤᱞ ᱠᱟᱛᱷᱟ᱾ ᱟᱫᱚ ᱚᱱᱮ ᱚᱱᱠᱟᱱ ᱚᱵᱚᱥᱛᱷᱟ ᱨᱮ ᱯᱟᱲᱟᱣ ᱠᱟᱛᱮ ᱟᱵᱚ ᱦᱮᱰ ᱢᱟᱥᱴᱟᱨ ᱢᱤᱴᱤᱝ ᱢᱤᱫᱴᱟᱝ ᱛᱟᱦᱮᱸ ᱞᱮᱱᱟ, ᱚᱱᱟ ᱢᱤᱴᱤᱝ ᱪᱟᱵᱟ ᱠᱟᱛᱮ ᱵᱚᱱ ᱦᱮᱡ ᱮᱱ ᱛᱮᱧ ᱢᱮᱛᱟᱭ ᱠᱟᱱᱟ, ᱟᱹᱞᱤᱧᱟᱜ ᱮᱡᱮᱱᱰᱟ ᱨᱮᱫᱚ, ᱜᱚᱢᱠᱮ ᱮᱡᱮᱱᱰᱟ ᱨᱮᱫᱚ ᱟᱞᱚᱵᱤᱱ ᱫᱚᱦᱚ ᱞᱤᱧᱟ, ᱡᱩᱫᱤ ᱛᱟᱠ ᱞᱤᱧ ᱢᱮᱱᱠᱷᱟᱱ ᱧᱟᱢ ᱠᱷᱟᱱ ᱞᱤᱧ ᱵᱟᱨ ᱯᱚᱫ ᱜᱟᱱ ᱞᱤᱧ ᱨᱚᱲ ᱧᱚᱜᱟ᱾ ᱡᱟᱦᱳ, ᱟᱹᱰᱤᱜᱟᱱ ᱢᱟᱨᱟᱝ ᱢᱟᱨᱟᱝ ᱜᱟᱹᱠᱷᱩᱲᱤᱭᱟᱹ ᱠᱚᱠᱚ ᱦᱮᱡ ᱞᱮᱱᱟ, ᱜᱩᱨᱩ ᱜᱚᱢᱠᱮ ᱨᱮᱱ ᱜᱚᱲᱚᱢ ᱠᱚᱲᱟ ᱛᱮᱫ ᱠᱚᱠᱚ ᱦᱮᱡ ᱞᱮᱱᱟ᱾ ᱚᱲᱟᱜ ᱠᱚ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱞᱤᱧ ᱞᱟᱹᱭᱟ, ᱡᱟᱦᱟᱱᱟᱜ ᱡᱟᱱᱟᱢ ᱟᱠᱟᱱ ᱫᱤᱥᱚᱢ ᱨᱮ ᱡᱟᱱᱟᱢ ᱞᱮᱱᱠᱷᱟᱱ ᱜᱩᱡᱩᱜ ᱢᱟ ᱢᱮᱱᱟᱜ ᱜᱮᱭᱟ᱾ ᱟᱨ ᱚᱸᱰᱮ ᱢᱤᱫ ᱫᱷᱟᱣ ᱵᱮᱥ ᱩᱰᱷᱟᱹᱣ ᱟᱠᱟᱱ ᱠᱷᱟᱱ ᱚᱱᱟ ᱟᱨᱦᱚᱸ ᱵᱚᱰᱮᱜ ᱜᱮᱭᱟ, ᱵᱚᱰᱮ ᱞᱮᱱᱠᱷᱟᱱ ᱟᱨᱦᱚᱸ ᱩᱰᱷᱟᱹᱣ ᱦᱩᱭᱩᱜ ᱜᱮᱭᱟ᱾ ᱟᱨ ᱫᱩᱱᱤᱭᱟᱹ ᱨᱮ ᱱᱚᱝᱠᱟ ᱯᱚᱨᱤᱵᱚᱨᱛᱚᱱ ᱫᱚ ᱱᱟᱦᱟᱜ ᱛᱟᱦᱮᱸ ᱟᱹᱜᱩ ᱟᱠᱟᱱ ᱜᱮᱭᱟ᱾ ᱛᱮᱦᱮᱧ ᱚᱱᱟ ᱚᱠᱛᱚ ᱜᱮ ᱥᱮᱴᱮᱨ ᱟᱠᱟᱱᱟ, ᱵᱚᱰᱮ ᱞᱮᱱᱟ, ᱵᱟᱝ ᱵᱚᱱ ᱦᱤᱲᱤᱧ ᱥᱟᱹᱨᱤ ᱞᱮᱫ ᱞᱮᱠᱟ ᱠᱟᱛᱷᱟ ᱦᱩᱭ ᱟᱠᱟᱱᱟ᱾ ᱛᱮᱦᱮᱧ ᱵᱚᱱ ᱩᱰᱷᱟᱹᱣᱮᱜᱼᱟ᱾ ᱚᱱᱟ ᱩᱰᱷᱟᱹᱣ ᱨᱮ ᱡᱟᱦᱳ ᱟᱵᱚ ᱜᱚᱢᱠᱮ ᱠᱚ ᱡᱟᱦᱟᱸ ᱟᱵᱚ ᱞᱟᱭᱤᱯᱷ ᱢᱮᱢᱵᱟᱨ ᱵᱚᱱ ᱛᱟᱦᱮᱸ ᱞᱮᱱᱟ, ᱡᱚᱛᱚ ᱦᱚᱲ ᱜᱚᱲᱚ ᱠᱟᱛᱮ ᱟᱨ ᱟᱵᱚ ᱡᱮᱦᱮᱛᱩ ᱱᱚᱰᱮ ᱫᱟᱹᱵᱤ ᱫᱮᱠᱷᱟᱣ ᱠᱟᱛᱮ ᱛᱮᱦᱮᱧ ᱱᱚᱣᱟ ᱵᱚᱱ ᱵᱮᱨᱮᱫ ᱫᱟᱲᱮᱭᱟᱜᱼᱟ, ᱟᱹᱰᱤ ᱨᱟᱹᱥᱠᱟᱹ ᱜᱮ᱾ ᱟᱨ ᱚᱱᱟ ᱛᱤᱱᱟᱹᱜ ᱨᱟᱹᱥᱠᱟᱹ, ᱚᱱᱟ ᱫᱤᱥᱚᱢ ᱦᱚᱲ ᱵᱟᱰᱟᱭ ᱠᱚ ᱠᱷᱟᱹᱛᱤᱨ ᱜᱮ ᱛᱮᱦᱮᱧ ᱱᱚᱰᱮ ᱢᱤᱫᱴᱟᱝ ᱵᱤᱫᱟᱹᱭ ᱫᱩᱯᱲᱩᱵ ᱦᱩᱭ ᱞᱮᱱᱟ᱾ ᱟᱨ ᱩᱰᱷᱟᱹᱣ ᱥᱟᱹᱜᱩᱱ ᱫᱩᱯᱲᱩᱵ ᱵᱚᱱ ᱧᱩᱛᱩᱢᱮᱜᱼᱟ᱾ ᱡᱟᱦᱟᱸ ᱚᱸᱰᱮ ᱡᱩᱫᱤ ᱨᱚᱲ ᱨᱮᱭᱟᱜ ᱫᱟᱣ ᱵᱟᱵᱚᱱ ᱧᱟᱢ ᱟᱠᱟᱫ ᱨᱮᱦᱚᱸ, ᱢᱤᱰᱤᱭᱟ ᱥᱟᱢᱱᱮ ᱨᱤᱧ ᱨᱚᱲ ᱫᱟᱲᱮᱭᱟᱜ ᱠᱟᱱᱟ, ᱤᱱᱟᱹ ᱞᱤᱧ ᱢᱮᱱᱟ ᱡᱮ ᱜᱩᱨᱩ ᱜᱚᱢᱠᱮ ᱡᱚᱛᱚ ᱵᱚᱱ ᱢᱮᱱᱟ ᱜᱩᱨᱩ ᱜᱚᱢᱠᱮ ᱫᱟᱱᱟᱝ ᱠᱟᱱᱟ, ᱢᱮᱱᱠᱷᱟᱱ ᱫᱚ ᱜᱩᱨᱩ ᱜᱚᱢᱠᱮ ᱫᱚ ᱚᱱᱠᱟᱱ ᱢᱤᱫᱴᱟᱝ ᱚᱣᱟᱝ ᱛᱟᱭ ᱢᱮᱱᱟᱜᱼᱟ᱾ ᱩᱱᱤᱭᱟᱜ ᱫᱟᱲᱮ ᱛᱮ ᱛᱤᱱᱟᱹᱜ ᱫᱤᱥᱚᱢ ᱫᱤᱥᱚᱢ ᱯᱟᱨᱚᱢ ᱟᱹᱰᱤ ᱪᱮᱛᱟᱱ ᱦᱚᱸᱵᱚᱱ ᱪᱟᱞᱟᱣ ᱫᱟᱲᱮᱭᱟᱜᱼᱟ᱾ ᱟᱨ ᱡᱟᱦᱟᱸ ᱛᱤᱱᱟᱹᱜ ᱮᱴᱠᱮᱴᱚᱬᱮ ᱯᱟᱲᱟᱜ ᱨᱮᱦᱚᱸ ᱩᱱᱠᱤᱱ ᱵᱚᱱ ᱩᱭᱦᱟᱹᱨ ᱞᱮᱠᱤᱱ ᱠᱷᱟᱱ ᱵᱟᱝ ᱜᱟᱱᱚᱜ ᱠᱟᱹᱢᱤ ᱦᱚᱸ ᱜᱟᱱᱚᱜᱼᱟ᱾ ᱚᱱᱟ ᱡᱤᱱᱤᱥ ᱦᱚᱸ ᱱᱚᱰᱮ ᱦᱮᱡ ᱠᱟᱛᱮ ᱞᱤᱧ ᱞᱟᱹᱭᱮᱫᱼᱟ, ᱡᱩᱫᱤ ᱵᱟᱯᱮ ᱵᱟᱲᱟᱭ ᱫᱟᱲᱮᱭᱟᱜ ᱠᱟᱱᱟ, ᱟᱵᱚᱣᱟᱜ ᱪᱮᱱᱮᱞ ᱡᱟᱦᱟᱸ ᱰᱤᱜᱽᱨᱤ ᱯᱟᱹᱦᱤ ᱢᱮᱱᱟᱜᱼᱟ, ᱟᱵᱚᱣᱟᱜ ᱵᱨᱟᱧᱪ ᱢᱮᱱᱟᱜᱼᱟ, ᱚᱸᱰᱮ ᱡᱚᱛᱚ ᱦᱚᱲ ᱜᱮ ᱥᱮᱴᱮᱨ ᱯᱮ᱾ ᱚᱸᱰᱮ ᱯᱮ ᱥᱮᱴᱮᱨ ᱞᱮᱱ ᱩᱛᱟᱹᱨ ᱯᱮ ᱵᱟᱲᱟᱭᱟ ᱟᱵᱚ ᱚᱞ ᱪᱤᱠᱤ ᱨᱮᱭᱟᱜ ᱫᱟᱲᱮ ᱛᱤᱱᱟᱹᱜᱼᱟ, ᱜᱩᱨᱩ ᱜᱚᱢᱠᱮᱭᱟᱜ ᱫᱟᱲᱮ ᱛᱤᱱᱟᱹᱜᱼᱟ᱾ ᱟᱹᱞᱤᱧ ᱱᱚᱰᱮ ᱦᱤᱡᱩᱜ ᱢᱟᱲᱟᱝ ᱨᱮ ᱟᱹᱰᱤᱜᱟᱱ ᱠᱟᱹᱦᱱᱤ ᱢᱮᱱᱟᱜᱼᱟ, ᱚᱱᱟ ᱨᱚᱲ ᱞᱮᱠᱷᱟᱱ ᱢᱟ ᱵᱟᱭ ᱢᱩᱪᱟᱹᱫᱚᱜᱼᱟ᱾ ᱡᱟᱦᱟᱸ ᱡᱤᱱᱤᱥ ᱦᱚᱸ ᱵᱟᱭ ᱜᱟᱱᱚᱜ ᱠᱟᱱᱟ, ᱡᱟᱦᱟᱸ ᱡᱟᱭᱜᱟ ᱨᱮ ᱮᱴᱠᱮᱴᱚᱬᱮ ᱦᱩᱭᱩᱜ ᱠᱟᱱᱟ, ᱚᱠᱟᱨᱮ ᱟᱹᱵᱤᱱ ᱫᱟᱞ ᱵᱤᱱ ᱞᱟᱹᱜᱤᱫ ᱠᱚ ᱦᱟᱵᱟ ᱟᱠᱟᱫᱼᱟ ᱠᱚ ᱦᱟᱯᱟ, ᱚᱱᱟ ᱦᱚᱸ ᱨᱩᱣᱟᱹᱲᱟ᱾ ᱛᱩᱧ ᱵᱤᱱ ᱞᱟᱹᱜᱤᱫ ᱥᱟᱨ ᱠᱚ ᱡᱚᱠᱷᱟ ᱟᱠᱟᱫᱼᱟ, ᱚᱱᱟ ᱦᱚᱸ ᱨᱩᱣᱟᱹᱲᱟ᱾ ᱚᱱᱟ ᱠᱚᱛᱮ ᱦᱚᱸ ᱵᱟᱹᱵᱤᱱ ᱵᱟᱡᱟᱜᱼᱟ ᱡᱩᱫᱤ ᱜᱩᱨᱩ ᱜᱚᱢᱠᱮᱭᱟᱜ ᱫᱟᱲᱮ ᱵᱤᱱ ᱧᱟᱢ ᱠᱮᱜᱼᱟ᱾ ᱟᱨ ᱩᱱᱠᱤᱱᱟᱜ ᱫᱟᱲᱮ ᱧᱟᱢ ᱞᱟᱹᱜᱤᱫ ᱠᱷᱟᱱ ᱫᱚ ᱛᱚ ᱟᱵᱚ ᱰᱤᱜᱽᱨᱤ ᱵᱟᱹᱦᱤ ᱵᱨᱟᱧᱪ ᱛᱮ ᱪᱟᱞᱟᱣ ᱦᱩᱭ ᱟᱵᱚᱱᱟ, ᱚᱞ ᱪᱤᱠᱤ ᱪᱮᱫ ᱦᱩᱭ ᱟᱵᱚᱱᱟ, ᱟᱵᱚᱣᱟᱜ ᱫᱷᱚᱨᱚᱢ ᱪᱮᱫ, ᱟᱵᱚᱣᱟᱜ ᱥᱟᱱᱛᱟᱲ ᱫᱷᱚᱨᱚᱢ, ᱥᱟᱨᱱᱟ ᱫᱷᱚᱨᱚᱢ, ᱥᱟᱱᱛᱟᱲ ᱡᱟᱹᱛᱤ ᱟᱨ ᱚᱞ ᱪᱤᱠᱤ ᱯᱟᱹᱨᱥᱤ ᱪᱤᱱᱦᱟᱹᱣ ᱦᱩᱭ ᱟᱵᱚᱱᱟ᱾ ᱚᱱᱟ ᱪᱤᱱᱦᱟᱹᱣ ᱠᱷᱟᱹᱛᱤᱨ ᱜᱮ ᱱᱚᱜᱼᱚ ᱱᱚᱝᱠᱟ ᱪᱷᱟᱨᱟᱣ ᱠᱚᱫᱚ ᱦᱩᱭᱩᱜ ᱠᱟᱱᱟ, ᱢᱤᱴᱤᱝ ᱢᱤᱫᱩᱱ ᱵᱤᱫᱟᱹᱭ ᱫᱩᱯᱲᱩᱵ ᱠᱚᱫᱚ ᱦᱩᱭᱩᱜ ᱠᱟᱱᱟ᱾ ᱱᱚᱣᱟ ᱨᱮᱫᱚ ᱪᱤᱠᱤ ᱵᱚᱱ ᱪᱷᱟᱨᱟᱣ ᱢᱟ ᱟᱨ ᱟᱵᱚᱣᱟᱜ ᱫᱷᱚᱨᱚᱢ ᱵᱚᱱ ᱪᱤᱱᱦᱟᱹᱣ ᱢᱟ, ᱟᱵᱚᱛᱮ ᱟᱵᱚᱣᱟᱜ ᱩᱯᱨᱩᱢ ᱞᱟᱹᱜᱤᱫ ᱠᱟᱹᱢᱤ ᱡᱚᱛᱚ ᱨᱤᱠᱟᱹᱭ ᱢᱟᱵᱚᱱ᱾ ᱚᱱᱟᱜᱮ ᱟᱹᱞᱤᱧᱟᱜ ᱨᱚᱲ ᱫᱚ᱾ ᱡᱚᱦᱟᱨ ᱜᱮ᱾ ᱡᱚᱦᱟᱨ᱾ ᱤᱧ ᱫᱚ ᱰᱟᱸᱰᱵᱳᱥ ᱨᱤᱱᱤᱡ ᱠᱟᱹᱱᱟᱹᱧ, ᱜᱩᱨᱩ ᱜᱚᱢᱠᱮ ᱯᱚᱱᱰᱤᱛ ᱟᱨᱦᱚᱸ ᱤᱧᱮ ᱵᱷᱮᱡᱟᱭ᱾ ᱦᱩᱰᱤᱧ ᱪᱤᱢᱤᱱ ᱠᱟᱹᱱᱟᱹᱧ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱢᱤᱛᱨᱟ ᱢᱩᱨᱢᱩ᱾ ᱱᱚᱣᱟ ᱚᱲᱟᱜ ᱠᱚ ᱤᱫᱤ ᱠᱟᱛᱮ ᱪᱮᱫ ᱞᱟᱹᱭ ᱥᱟᱱᱟ ᱵᱮᱱᱟ ᱛᱟᱦᱮᱸ, ᱱᱚᱰᱮ ᱠᱷᱚᱱ ᱱᱩᱱᱟᱹᱜ ᱪᱚᱨᱚᱠ ᱠᱚ ᱛᱮᱭᱟᱨ ᱨᱩᱣᱟᱹᱲ ᱠᱮᱫᱟ? ᱪᱚᱨᱚᱠ ᱠᱚ? ᱦᱳᱭ᱾ ᱱᱚᱣᱟ ᱚᱲᱟᱜ ᱫᱚ, ᱢᱟᱱᱮ, ᱪᱮᱫ ᱤᱧ ᱢᱮᱱᱟ, ᱟᱞᱮᱭᱟᱜ ᱧᱩᱛᱩᱢ ᱨᱮ, ᱦᱮᱸᱥᱮ? ᱢᱟᱱᱮ, ᱤᱧ ᱦᱚᱲ ᱛᱟᱦᱮᱸ ᱠᱟᱱ ᱫᱚ, ᱩᱱᱤᱭᱟᱜ ᱧᱩᱛᱩᱢ ᱨᱮ ᱢᱮᱱᱟᱜᱼᱟ ᱱᱚᱣᱟ ᱚᱲᱟᱜ ᱫᱚ᱾ ᱟᱫᱚ ᱱᱚᱣᱟ ᱚᱲᱟᱜ ᱫᱚ ᱛᱟᱦᱮᱸ ᱠᱟᱱ ᱨᱮᱦᱚᱸ, ᱛᱟᱦᱮᱸ ᱠᱟᱱᱟ ᱩᱱ ᱡᱚᱦᱚᱜ ᱟᱭᱳ, ᱵᱟᱵᱟ ᱟᱨ ᱟᱭᱳ ᱛᱟᱹᱠᱤᱱ ᱠᱤᱱ ᱛᱟᱦᱮᱸ ᱠᱟᱱ ᱡᱚᱦᱚᱜ, ᱱᱚᱣᱟ ᱚᱲᱟᱜ ᱫᱚ, ᱳᱭ, ᱫᱤᱥᱚᱢ ᱦᱚᱲ ᱠᱚ ᱦᱤᱡᱩᱜ ᱠᱟᱱ ᱛᱟᱦᱮᱸᱫ ᱠᱚ, ᱱᱚᱰᱮ ᱠᱷᱚᱱ, ᱢᱟᱱᱮ, ᱚᱞ ᱪᱤᱠᱤ ᱠᱚᱠᱤᱱ ᱯᱟᱥᱱᱟᱣᱮᱫ ᱛᱟᱦᱮᱸᱫ, ᱦᱚᱲ ᱠᱚᱠᱤᱱ ᱫᱟᱨᱟᱢᱮᱫ ᱠᱚ ᱛᱟᱦᱮᱸᱫ, ᱟᱞᱮ ᱦᱚᱸᱞᱮ ᱦᱤᱡᱩᱜ ᱠᱟᱱ ᱥᱮᱱᱚᱜ ᱠᱟᱱ ᱛᱟᱦᱮᱸᱫ ᱞᱮ᱾ ᱡᱚᱛᱚ ᱨᱚᱠᱚᱢ ᱞᱮᱫ ᱜᱮ ᱞᱮᱜᱮᱭᱟᱭ, ᱢᱟᱱᱮ, ᱵᱟᱹᱫᱽ ᱠᱚᱭ ᱪᱟᱥ ᱞᱟᱜᱼᱟ, ᱰᱟᱹᱝᱨᱤ ᱠᱚ ᱢᱮᱨᱚᱢ ᱠᱚᱠᱚ ᱛᱟᱦᱮᱸ ᱠᱟᱱᱟ, ᱥᱤᱢ ᱠᱚᱠᱚ ᱛᱟᱦᱮᱸ ᱠᱟᱱᱟ, ᱡᱚᱛᱚ ᱨᱚᱠᱚᱢ ᱦᱩᱭ ᱞᱮᱱᱟ᱾ ᱟᱫᱚ ᱚᱱᱟ ᱵᱮᱲᱟ ᱨᱮ ᱨᱩᱣᱟᱹ ᱠᱤᱱ ᱯᱟᱲᱟᱣᱮᱱᱟ, ᱩᱱᱠᱤᱱ ᱠᱤᱱ ᱞᱮ ᱤᱫᱤ ᱠᱮᱫ ᱠᱤᱱᱟ ᱫᱤᱥᱚᱢ ᱥᱮᱫ, ᱚᱱᱛᱮ ᱨᱮᱠᱤᱱ ᱛᱟᱦᱮᱸᱭᱮᱱᱟ᱾ ᱚᱱᱟ ᱛᱟᱭᱱᱚᱢ ᱟᱨᱚ ᱦᱩᱰᱤᱧᱤᱡ ᱤᱧ ᱵᱚᱭᱦᱟ, ᱩᱱᱤ ᱡᱟᱶᱟᱭ ᱠᱚᱲᱟᱭ ᱥᱟᱨᱵᱷᱤᱥ ᱛᱟᱦᱮᱸᱫ, ᱩᱱᱠᱤᱱ ᱞᱮ ᱫᱚᱦᱚ ᱠᱮᱫ ᱠᱤᱱᱟ᱾ ᱩᱱᱠᱤᱱ ᱠᱤᱱ ᱛᱟᱦᱮᱸᱭᱮᱱᱟ, ᱩᱱᱠᱤᱱ ᱠᱤᱱ ᱧᱮᱞ ᱵᱟᱲᱟᱭᱮᱫ ᱛᱟᱦᱮᱸᱫ᱾ ᱚᱱᱟ ᱛᱟᱭᱱᱚᱢ ᱩᱱᱠᱤᱱ ᱠᱤᱱ ᱴᱨᱟᱱᱥᱯᱷᱟᱨ ᱠᱟᱛᱮ ᱠᱤᱱ ᱪᱟᱞᱟᱣᱮᱱ ᱠᱷᱟᱱ ᱫᱚ, ᱚᱱᱟ ᱛᱟᱭᱚᱢ ᱱᱩᱠᱩ ᱵᱟᱹᱵᱩ ᱛᱟᱠᱚ ᱠᱚ ᱛᱟᱦᱮᱸᱭᱮᱱᱟ ᱠᱚ, ᱯᱟᱲᱦᱟᱜ ᱜᱤᱫᱽᱨᱟᱹ ᱠᱚ᱾ ᱟᱨ ᱱᱚᱰᱮ ᱠᱷᱚᱱ ᱠᱚ ᱯᱟᱲᱦᱟᱜ ᱠᱟᱱ ᱛᱟᱦᱮᱸᱫ ᱠᱚ, ᱚᱲᱟᱜ ᱫᱩᱣᱟᱹᱨ ᱠᱚᱠᱚ ᱧᱮᱞᱮᱫ ᱛᱟᱦᱮᱸᱫ, ᱩᱱ ᱡᱚᱦᱚᱜ ᱠᱚᱫᱚ ᱡᱚᱛᱚᱣᱟᱜ ᱴᱷᱤᱠ ᱜᱮ ᱛᱟᱦᱮᱸ ᱠᱟᱱᱟ᱾ ᱟᱫᱚ ᱚᱱᱟ ᱛᱟᱭᱱᱚᱢ ᱫᱚ ᱱᱩᱠᱩ ᱫᱚ, ᱦᱳᱭ, ᱚᱱᱟ ᱛᱟᱭᱱᱚᱢ ᱡᱚᱛᱚ ᱠᱚ ᱦᱟᱱᱛᱮ ᱱᱟᱛᱮᱭᱮᱱ ᱠᱷᱟᱱ ᱫᱚ ᱵᱟᱹᱜᱤ ᱠᱮᱫᱮᱭᱟᱞᱮ᱾ ᱵᱟᱹᱜᱤ ᱜᱤᱰᱤᱭᱟᱫ ᱠᱷᱟᱱ ᱞᱮ ᱟᱫᱚ ᱦᱤᱡᱩᱜ ᱥᱮᱱᱚᱜ ᱛᱟᱦᱮᱸᱫ ᱞᱮ ᱛᱟᱞᱟ ᱛᱟᱞᱟ ᱨᱮ, ᱧᱮᱞ ᱵᱟᱲᱟᱜ ᱛᱟᱦᱮᱸᱫ ᱜᱮᱞᱮ᱾ ᱟᱫᱚ ᱴᱷᱤᱠ ᱜᱮ ᱛᱟᱦᱮᱸ ᱠᱟᱱᱟ, ᱴᱷᱤᱠ ᱜᱮ ᱛᱟᱦᱮᱸ ᱠᱟᱱᱟ᱾ ᱪᱮᱫ ᱞᱮᱠᱟ ᱱᱚᱰᱮ ᱚᱲᱟᱜ ᱴᱷᱤᱠ ᱜᱮ ᱥᱟᱡᱟᱣ ᱨᱩᱣᱟᱹᱲ ᱠᱟᱱᱟ ᱥᱮ ᱟᱨ ᱪᱮᱫ ᱠᱚ ᱢᱮᱱᱟᱜ, ᱩᱱᱟᱹᱜ ᱱᱤᱛᱚᱜ ᱪᱮᱫ ᱛᱟᱦᱮᱸᱭᱮᱱᱟ? ᱥᱟᱡᱟᱣ ᱫᱚ ᱴᱷᱤᱠ ᱜᱮ ᱥᱟᱡᱟᱣ ᱮᱱᱟ᱾ ᱟᱫᱚ ᱱᱚᱛᱮ ᱨᱮ ᱥᱟᱢᱟᱝ ᱨᱮ ᱠᱟᱱ ᱛᱟᱦᱮᱸ ᱠᱟᱱᱟ, ᱚᱱᱟ ᱵᱟᱝ ᱵᱮᱱᱟᱣ ᱠᱟᱱᱟ᱾ ᱢᱟᱱᱮ ᱠᱷᱩᱞᱟᱹ, ᱱᱤᱛᱚᱜ ᱫᱚ ᱯᱷᱟᱸᱠᱟ ᱜᱮ ᱧᱮᱞᱚᱜ ᱠᱟᱱᱟ᱾ ᱯᱷᱟᱸᱠᱟ ᱛᱟᱦᱮᱸ᱾ ᱦᱳᱭ, ᱩᱱ ᱡᱚᱦᱚᱜ ᱫᱚ ᱮᱥᱮᱫ ᱜᱮ ᱛᱟᱦᱮᱸ ᱠᱟᱱᱟ᱾ ᱮᱥᱮᱫ ᱛᱟᱦᱮᱸ ᱠᱟᱱᱟ᱾ ᱦᱳᱭ, ᱮᱥᱮᱫ ᱛᱟᱦᱮᱸ ᱠᱟᱱᱟ᱾ ᱦᱳᱭ᱾ ᱱᱚᱛᱮ ᱦᱚᱸ ᱮᱥᱮᱫ ᱛᱟᱦᱮᱸ ᱠᱟᱱᱟ, ᱱᱚᱛᱮ ᱥᱟᱢᱟᱝ ᱥᱮᱫ ᱦᱚᱸ ᱯᱟᱹᱪᱷᱞᱟᱹ ᱥᱮᱫ ᱦᱚᱸ᱾ ᱠᱟᱹᱡ ᱪᱟᱞᱟᱝ᱾ ᱦᱳᱭ, ᱚᱱᱟ ᱯᱷᱟᱸᱠᱟ᱾ ᱱᱤᱛᱚᱜ ᱫᱚ ᱯᱷᱟᱸᱠᱟ ᱜᱮ ᱧᱮᱞᱚᱜ ᱠᱟᱱᱟ, ᱢᱟᱱᱮ ᱡᱟᱦᱟᱸᱭ ᱦᱚᱸ ᱫᱟᱹᱲ ᱵᱚᱞᱚᱱ᱾ ᱚᱱᱟ ᱦᱚᱸ ᱮᱥᱮᱫ ᱞᱟᱹᱠᱛᱤ ᱠᱟᱱᱟ᱾ ᱦᱳᱭ, ᱮᱥᱮᱫ ᱠᱟᱜ ᱠᱷᱟᱱ ᱫᱚ ᱥᱮᱯᱴᱤ ᱫᱷᱟᱨᱟ ᱵᱩᱡᱷᱟᱹᱜᱼᱟ᱾ ᱦᱳᱭ, ᱦᱳᱭ᱾ ᱦᱮᱸ? ᱤᱱᱟᱹ ᱜᱮ ᱱᱟᱦᱟᱜ ᱟᱹᱵᱤᱱᱟᱜ ᱫᱚ ᱢᱟᱱᱮ ᱵᱟᱝ ᱯᱩᱨᱟᱹᱣ ᱠᱟᱱ ᱞᱮᱠᱟ ᱵᱩᱡᱷᱟᱹᱜ ᱠᱟᱱᱟ᱾ ᱦᱳᱭ᱾ ᱚᱱᱟ ᱜᱮ ᱱᱟᱦᱟᱜ ᱵᱟᱝ ᱯᱩᱨᱟᱹᱣ ᱠᱟᱱ ᱞᱮᱠᱟᱧ ᱵᱩᱡᱷᱟᱹᱣᱮᱫᱼᱟ᱾ ᱡᱟᱦᱟᱸᱭ ᱟᱞᱮ ᱦᱚᱲ ᱵᱚᱞᱚ, ᱚᱱᱟ ᱫᱩᱣᱟᱹᱨ ᱦᱚᱸ ᱯᱷᱟᱸᱠᱟ ᱜᱮ ᱧᱮᱞᱚᱜ ᱠᱟᱱᱟ᱾ ᱵᱩᱡᱷᱟᱹᱣ ᱜᱮᱭᱟ᱾ ᱟᱯᱟᱛᱚᱛᱚ ᱴᱟᱴᱨᱟ ᱫᱚ ᱟᱨᱦᱚᱸ ᱮᱥᱮᱫ ᱱᱤᱦᱟᱹᱛ ᱞᱟᱹᱠᱛᱤ ᱠᱟᱱᱟ᱾ ᱟᱨ ᱚᱱᱟ ᱢᱟ ᱤᱴᱟᱹ ᱠᱟᱸᱛ ᱜᱮ ᱛᱟᱦᱮᱸ ᱞᱮᱱᱟ ᱪᱮ ᱵᱟᱝ? ᱦᱳᱭ, ᱤᱴᱟᱹ ᱠᱟᱸᱛ᱾ ᱤᱴᱟᱹ ᱠᱟᱸᱛ, ᱤᱴᱟᱹ ᱠᱟᱸᱛ᱾ ᱟᱨ ᱪᱮᱫ ᱵᱤᱱ ᱞᱟᱹᱭ ᱟᱠᱚᱣᱟ ᱵᱨᱟᱧᱪ ᱟᱥᱮᱠᱟ? ᱫᱟᱹᱠᱷᱤᱱ ᱜᱚᱢᱠᱮ ᱛᱟᱠᱚ᱾ ᱫᱟᱹᱠᱷᱤᱱ ᱜᱚᱢᱠᱮ ᱛᱟᱠᱚ᱾ ᱟᱫᱚ ᱪᱮᱫ ᱞᱤᱧ ᱢᱮᱛᱟ ᱠᱚᱣᱟ? ᱢᱮᱛᱟ ᱠᱚᱣᱟᱞᱤᱧ ᱠᱟᱹᱴᱤᱡ ᱮᱥᱮᱫ ᱧᱚᱜ᱾ ᱦᱳᱭ, ᱮᱥᱮᱫ ᱧᱚᱜ᱾ ᱯᱷᱟᱫᱟ ᱜᱮ ᱧᱮᱞᱚᱜ ᱠᱟᱱᱟ᱾ ᱡᱚᱦᱟᱨ ᱜᱮ᱾ ᱟᱹᱞᱤᱧ ᱦᱩᱭᱱᱟ ᱟᱵᱚ ᱵᱟᱞᱮᱥᱚᱨ ᱡᱮᱞᱟ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ ᱪᱟᱸᱜᱟ ᱥᱮᱢᱞᱮᱫ ᱢᱟᱱᱮ ᱯᱟᱨᱥᱮᱛ᱾ ᱟᱨ ᱟᱹᱞᱤᱧᱟᱜ ᱧᱩᱛᱩᱢ ᱦᱩᱭᱱᱟ ᱫᱟᱹᱠᱷᱤᱱ ᱢᱩᱨᱢᱩ᱾ ᱟᱨ ᱛᱮᱦᱮᱧ ᱱᱟᱜ ᱱᱚᱰᱮ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱲᱟᱜ ᱡᱟᱦᱟᱸ ᱵᱷᱚᱸᱡᱽ ᱫᱤᱥᱚᱢ ᱵᱟᱨᱤᱯᱚᱫᱟ ᱯᱟᱞᱵᱩᱱᱤ ᱠᱟᱲᱤᱠᱟᱯᱩᱨ ᱨᱮ ᱛᱟᱭ ᱛᱮᱥᱟᱨ ᱚᱲᱟᱜ ᱱᱟᱦᱟᱜ ᱡᱟᱦᱟᱸ ᱢᱮᱱᱟᱜᱼᱟ, ᱱᱚᱰᱮ ᱟᱡᱟᱜ ᱥᱮᱥ, ᱢᱟᱱᱮ ᱥᱮᱥ, ᱢᱟᱱᱮ ᱡᱤᱵᱚᱱ ᱱᱟᱦᱟᱜ ᱡᱟᱦᱟᱸ, ᱢᱟᱱᱮ ᱡᱤᱵᱚᱱ ᱱᱚᱰᱮ ᱵᱤᱛᱟᱹᱣ ᱞᱮᱫᱼᱟᱭ᱾ ᱟᱨ ᱦᱚᱸ ᱱᱚᱰᱮ ᱦᱚᱸ ᱱᱚᱣᱟ ᱚᱲᱟᱜ ᱨᱟᱹᱯᱩᱫ ᱪᱟᱵᱟ ᱞᱮᱱᱟ᱾ ᱟᱨ ᱱᱚᱣᱟ ᱠᱚ ᱟᱡᱟᱜ ᱚᱲᱟᱜ ᱫᱩᱣᱟᱹᱨ ᱡᱟᱭᱜᱟ ᱠᱚ ᱡᱮ ᱚᱱᱟ ᱱᱤᱭᱩᱡᱽ ᱨᱮ ᱢᱤᱫᱴᱟᱝ ᱵᱷᱟᱭᱨᱟᱞ ᱞᱮᱱᱟ, ᱚᱱᱟ ᱱᱤᱭᱩᱡᱽ ᱡᱚᱠᱷᱚᱱ ᱵᱷᱟᱭᱨᱟᱞ ᱞᱮᱱᱟ, ᱚᱱᱟ ᱧᱮᱞ ᱠᱟᱛᱮ ᱟᱠᱚ ᱜᱩᱨᱩ ᱜᱚᱢᱠᱮ ᱨᱮᱱ ᱚᱲᱟᱜ ᱦᱚᱲ ᱥᱟᱶ ᱜᱟᱯᱟᱞᱢᱟᱨᱟᱣ ᱠᱟᱛᱮ ᱚᱱᱟ ᱨᱟᱹᱯᱩᱫ ᱚᱲᱟᱜ ᱡᱟᱹᱦᱩ ᱞᱮ ᱵᱮᱱᱟᱣ ᱨᱩᱣᱟᱹᱲ ᱠᱮᱜᱼᱟ᱾ ᱟᱫᱚ ᱟᱞᱮ ᱞᱮ ᱦᱮᱡ ᱞᱮᱱᱟ ᱵᱨᱟᱧᱪ ᱟᱥᱮᱠᱟ ᱰᱤᱜᱽᱨᱤᱯᱟᱹᱦᱤ ᱯᱟᱦᱴᱟ ᱠᱷᱚᱱ ᱚᱠᱴᱳᱵᱚᱨ 2 ᱛᱟᱹᱨᱤᱠᱷ᱾ 2 ᱛᱟᱹᱨᱤᱠᱷ ᱨᱮ ᱜᱟᱯᱟᱞᱢᱟᱨᱟᱣ ᱠᱟᱛᱮ ᱠᱟᱹᱢᱤ ᱞᱮ ᱮᱦᱚᱵ ᱞᱮᱜᱼᱟ᱾ ᱟᱫᱚ ᱱᱚᱵᱷᱮᱢᱵᱚᱨ 5/11/2022 2022 ᱨᱮ ᱢᱩᱪᱟᱹᱫ ᱮᱱᱟ᱾ ᱟᱫᱚ ᱛᱮᱦᱮᱧ ᱫᱚ ᱱᱟᱜ ᱦᱩᱭᱱᱟ 6/11/2022, ᱛᱮᱦᱮᱧ ᱫᱚ ᱱᱟᱜ ᱵᱤᱫᱟᱹᱭᱚᱜᱼᱟ ᱞᱮ᱾ ᱡᱮᱦᱳᱠ, ᱟᱞᱮ 2 ᱛᱟᱹᱨᱤᱠᱷ ᱠᱷᱚᱱ ᱡᱟᱦᱟᱸ ᱛᱤᱱᱟᱹᱜ ᱞᱮ ᱠᱟᱹᱢᱤ ᱠᱮᱜᱼᱟ, ᱟᱹᱰᱤ ᱱᱟᱯᱟᱭ ᱛᱮᱜᱮ ᱟᱨ ᱵᱩᱜᱤ ᱛᱮᱜᱮ, ᱥᱩᱥᱟᱹᱨ ᱛᱮᱜᱮ, ᱟᱨ ᱪᱮᱫ ᱦᱚᱸ ᱚᱱᱠᱟᱱᱟᱜ ᱦᱟᱲᱟᱜ ᱛᱚᱦᱚᱫ ᱫᱚ᱾ ᱥᱮᱛᱟᱜ ᱵᱮᱲᱟ ᱠᱟᱹᱢᱤ ᱦᱚᱨᱟ ᱪᱮᱫ ᱪᱮᱫ ᱛᱟᱦᱮᱸ ᱞᱮᱱᱟ ᱛᱮᱦᱮᱧ ᱞᱮᱠᱟᱱ ᱫᱤᱱ ᱨᱮ? ᱚᱱᱠᱟᱱᱟᱜ ᱫᱚ ᱵᱟᱭ ᱧᱟᱢ ᱠᱟᱱᱟ᱾ ᱟᱫᱚ ᱛᱮᱦᱮᱧᱟᱜ ᱫᱤᱱᱟᱜ ᱠᱟᱹᱢᱤ ᱦᱚᱨᱟ ᱫᱚ ᱱᱟᱦᱟᱜ ᱟᱫᱚ 10 ᱴᱟᱲᱟᱝ ᱨᱮ ᱱᱟᱦᱟᱜ ᱫᱚᱦᱚ ᱟᱠᱟᱱᱟ᱾ ᱟᱫᱚ ᱥᱮᱛᱟᱜ ᱵᱮᱲᱟ ᱱᱟᱦᱟᱜ ᱱᱤᱛᱚᱜ ᱦᱚᱸ, ᱱᱤᱛᱚᱜ ᱞᱮ ᱥᱟᱯᱲᱟᱣ ᱟᱠᱟᱱᱟ, ᱡᱟᱦᱟᱸ ᱞᱮ ᱛᱤᱸᱜᱩ ᱟᱠᱟᱱᱟ᱾ ᱟᱫᱚ ᱱᱤᱛᱚᱜ ᱫᱚ ᱱᱟᱦᱟᱜ ᱜᱩᱨᱩ ᱜᱚᱢᱠᱮ ᱨᱮᱱ ᱚᱲᱟᱜ ᱦᱚᱲ ᱱᱟᱦᱟᱜ ᱱᱚᱰᱮ, ᱟᱠᱚ ᱱᱚᱰᱮ ᱠᱚ ᱚᱲᱟᱜ ᱨᱮ ᱠᱟᱹᱡ ᱠᱚ ᱵᱚᱸᱜᱟ ᱵᱩᱨᱩᱭᱟ ᱟᱨ ᱚᱱᱮ ᱡᱟᱦᱟᱸ ᱵᱚᱸᱜᱟ ᱱᱟᱦᱟᱜ ᱠᱚ ᱛᱷᱟᱯᱚᱱ ᱟᱠᱟᱱᱟ, ᱚᱸᱰᱮ ᱵᱚᱸᱜᱟ ᱵᱩᱨᱩ ᱦᱩᱭᱩᱜᱼᱟ᱾ ᱵᱚᱸᱜᱟ ᱵᱩᱨᱩ ᱠᱟᱛᱮᱫ ᱟᱞᱮ ᱵᱚᱸᱜᱟ ᱵᱩᱨᱩ ᱠᱚᱴᱷᱮᱱ ᱞᱮ ᱜᱚᱰ ᱡᱚᱦᱟᱨᱚᱜᱼᱟ᱾ ᱟᱨ 10 ᱴᱟᱲᱟᱝ ᱨᱮ ᱱᱟᱦᱟᱜ ᱜᱟᱯᱟᱞᱢᱟᱨᱟᱣ᱾ ᱛᱤᱱᱟᱹᱜ ᱦᱚᱲ ᱴᱳᱴᱟᱞ ᱯᱮ ᱛᱟᱦᱮᱸᱭᱟ, ᱴᱳᱴᱟᱞ ᱵᱨᱟᱧᱪ ᱟᱥᱮᱠᱟ ᱠᱷᱚᱱᱟᱜ? ᱟᱞᱮ ᱢᱤᱫ ᱞᱮᱛᱟᱲ, ᱢᱟᱱᱮ 10 ᱦᱚᱲ ᱜᱟᱱ ᱢᱤᱫ ᱞᱮᱛᱟᱲ ᱞᱮ ᱛᱟᱦᱮᱸ ᱠᱟᱱᱟ, ᱢᱤᱫ ᱞᱮᱛᱟᱲ ᱛᱟᱦᱮᱱᱟ ᱱᱚᱰᱮ᱾ ᱟᱨ ᱵᱟᱫ ᱵᱟᱹᱠᱤ ᱫᱚ ᱢᱟᱱᱮ ᱦᱤᱡᱩᱜ ᱥᱮᱱᱚᱜ ᱚᱱᱠᱟ ᱱᱟᱦᱟᱜ᱾ ᱪᱮᱫ ᱞᱮᱠᱟᱱᱟᱜ ᱠᱚᱥᱴᱚ ᱟᱱᱟᱴ ᱠᱚ ᱪᱮᱫ ᱞᱮᱠᱟ ᱪᱟᱞᱟᱜ ᱠᱟᱱ ᱛᱟᱦᱮᱸᱫ? ᱢᱟᱱᱮ ᱵᱩᱜᱤ ᱠᱟᱹᱢᱤ ᱨᱮᱢᱟ ᱚᱱᱠᱟ ᱢᱟ ᱦᱟᱲᱟᱜ ᱛᱚᱦᱚᱫ ᱢᱟ ᱱᱟᱥᱮᱱᱟᱜ ᱢᱟ ᱦᱤᱡᱩᱜ ᱜᱮᱭᱟ᱾ ᱮᱱ ᱨᱮᱦᱚᱸ ᱟᱞᱮ ᱡᱟᱦᱟᱸ ᱛᱤᱱᱟᱹᱜ ᱱᱟᱦᱟᱜ ᱫᱤᱥᱚᱢ ᱦᱚᱲ ᱯᱟᱦᱴᱟ ᱠᱷᱚᱱ ᱠᱤ ᱮᱢᱟᱱ ᱛᱮᱜᱮ ᱜᱟᱶᱛᱟ ᱠᱚ, ᱠᱞᱚᱵᱽ ᱠᱚ, ᱥᱮᱢᱞᱮᱫ ᱠᱚ, ᱵᱨᱟᱧᱪ ᱟᱥᱮᱠᱟ ᱠᱚ, ᱢᱩᱬᱩᱫ ᱥᱮᱢᱞᱮᱫ ᱠᱚ, ᱟᱨ ᱚᱱᱚᱞᱤᱭᱟᱹ ᱜᱟᱶᱛᱟ ᱠᱚ, ᱟᱨ ᱫᱤᱥᱚᱢ ᱦᱚᱲ ᱠᱚ, ᱢᱟᱹᱡᱷᱤ ᱯᱟᱨᱜᱟᱱᱟ ᱠᱚ, ᱡᱚᱛᱚ ᱦᱚᱲ ᱜᱮ ᱟᱹᱰᱤ ᱡᱳᱨ ᱠᱚ ᱥᱚᱯᱚᱦᱚᱫ ᱟᱠᱟᱫ ᱞᱮᱭᱟ᱾ ᱟᱨ ᱚᱲᱟᱜ ᱦᱚᱲ ᱦᱚᱸᱠᱚ ᱥᱚᱯᱚᱦᱚᱫ ᱟᱠᱟᱫ ᱞᱮᱭᱟ᱾ ᱱᱤᱭᱟᱹ ᱜᱮ, ᱚᱲᱟᱜ ᱦᱚᱲ ᱦᱚᱸ ᱟᱹᱰᱤᱜᱟᱱ ᱥᱚᱯᱚᱦᱚᱫ ᱛᱮᱜᱮ ᱡᱮᱦᱳᱞᱮ ᱱᱚᱣᱟ ᱞᱮ ᱠᱩᱨᱩᱢᱩᱴᱩ ᱨᱟᱠᱟᱵ ᱫᱟᱲᱮ ᱟᱠᱟᱫᱼᱟ᱾ ᱟᱹᱰᱤ ᱟᱭᱢᱟ ᱥᱟᱨᱦᱟᱣ᱾ ᱟᱨ ᱛᱮᱦᱮᱧ ᱫᱚ ᱱᱟᱦᱟᱜ ᱞᱮ ᱵᱤᱫᱟᱹᱭᱚᱜ ᱠᱟᱱᱟ᱾ ᱚᱱᱟ ᱵᱤᱫᱟᱹᱭ ᱫᱩᱯᱲᱩᱵ 10 ᱴᱟᱲᱟᱝ ᱨᱮ ᱢᱮᱱᱟᱜᱼᱟ, ᱚᱱᱟ ᱞᱟᱹᱜᱤᱫ᱾ ᱟᱫᱚ ᱱᱤᱛᱚᱜ ᱢᱟ ᱥᱟᱱᱟᱢ ᱠᱚ ᱡᱚᱦᱟᱨ᱾